ᱛᱟᱞᱟ ᱨᱤᱱᱤᱡ ᱦᱚᱲ ᱢᱮᱱᱫᱚ ᱱᱩᱭ ᱫᱚ ᱦᱟᱸᱜ ᱱᱚᱣᱟ ᱚᱲᱟᱜ ᱨᱤᱱᱤᱡ ᱱᱟᱣᱟ ᱢᱮᱢᱵᱟᱨ ᱟᱨ ᱤᱧᱤᱡ ᱱᱟᱣᱟ ᱡᱩᱲᱤᱫᱟᱨ, ᱟᱨ ᱟᱢᱤᱡ ᱫᱚ ᱦᱟᱸᱜ ᱮ ᱦᱩᱭᱩᱜ ᱠᱟᱱᱟᱭ ᱦᱤᱨᱚᱢ ᱢᱮ᱾ ᱪᱮᱫ ᱮᱢ ᱞᱟᱹᱭ ᱠᱮᱜᱼᱟ? ᱵᱟᱨᱚ ᱵᱤᱫᱷᱣᱟ ᱨᱟᱯᱟᱜ ᱦᱤᱨᱚᱢᱤᱧ? ᱭᱟ, ᱨᱚᱲ ᱪᱮᱫ ᱮᱢ ᱞᱟᱹᱭᱮᱜᱼᱟ? ᱪᱮᱫ ᱮᱢ ᱞᱟᱹᱭ ᱠᱮᱜᱼᱟ? ᱫᱚᱦᱲᱟ ᱞᱟᱹᱭ ᱢᱮᱥᱮ᱾ ᱟᱨ ᱫᱚᱦᱲᱟ ᱞᱟᱹᱭ ᱢᱮ᱾ ᱦᱤᱨᱚᱢ᱾ ᱦᱤᱨᱚᱢᱤᱧ, ᱦᱤᱨᱚᱢᱤᱧ᱾ ᱦᱮᱸ ᱱᱟ, ᱟᱢᱟᱜ ᱫᱚ ᱞᱟᱡᱟ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱮᱱᱟ ᱱᱩᱭ ᱫᱚ ᱵᱟᱹᱦᱩ ᱠᱟᱱ ᱢᱮᱱᱛᱮ ᱪᱮᱫ ᱠᱷᱟᱹᱛᱤᱨ ᱮᱢ ᱦᱮᱡ ᱟᱠᱟᱱᱟ? ᱮᱱᱟ ᱟᱨᱦᱚᱸ ᱫᱩᱲᱩᱵ ᱟᱠᱟᱱ ᱜᱮᱭᱟ, ᱧᱮᱞᱮ ᱠᱟᱱᱟᱢ ᱪᱮᱫ ᱞᱮᱠᱟ? ᱭᱟ, ᱟᱢ ᱫᱚ ᱛᱤᱱᱟᱹᱜ ᱴᱤᱢ ᱵᱟᱯᱞᱟ ᱢᱟᱥᱮ? ᱱᱟᱣᱟ ᱱᱟᱣᱟ ᱜᱮᱢ ᱵᱟᱯᱞᱟ ᱟᱠᱟᱱ ᱫᱚ, ᱟᱨᱦᱚᱸ ᱱᱩᱭᱮᱢ ᱟᱹᱜᱩ ᱛᱟᱨᱟ ᱜᱚᱫ ᱟᱹᱫᱤᱧᱟ᱾ ᱭᱟ, ᱭᱟ, ᱯᱷᱤᱞᱢ ᱢᱩᱪᱟᱹᱫ ᱨᱮᱭᱟᱜ ᱨᱚᱲ ᱠᱮᱜᱼᱟᱭ᱾ ᱭᱟ, ᱭᱟ᱾ ᱦᱮᱸ, ᱢᱤᱞᱚᱱ᱾ ᱦᱮᱸ᱾ ᱭᱟ, ᱦᱚᱞᱟ ᱟᱹᱭᱩᱵ ᱵᱤᱱ ᱪᱟᱞᱟᱣ ᱞᱮᱱ ᱛᱟᱦᱮᱸᱫ ᱫᱚ, ᱪᱮᱫ ᱞᱮᱠᱟ ᱠᱟᱛᱷᱟ? ᱭᱟ, ᱟᱞᱚᱢ ᱞᱟᱹᱭᱟ ᱵᱟᱲᱟ ᱠᱮᱭᱟ᱾ ᱭᱟ, ᱟᱹᱰᱤ ᱵᱟᱝ ᱴᱷᱤᱠ ᱦᱩᱭᱱᱟ ᱭᱟ᱾ ᱦᱮᱸ? ᱞᱟᱹᱭᱟᱢ ᱥᱮ ᱱᱟᱣᱟ ᱡᱷᱟᱹᱱᱴᱤ ᱞᱤᱧ ᱵᱚᱜᱚᱡ ᱟᱠᱟᱫᱼᱟ ᱚᱲᱟᱜ᱾ ᱱᱟᱣᱟ ᱡᱷᱟᱹᱱᱴᱤ ᱵᱤᱱ ᱵᱚᱜᱚᱡ ᱟᱠᱟᱫᱼᱟ? ᱭᱟ, ᱤᱧ ᱟᱹᱛᱩ ᱛᱤᱸᱜᱩ ᱛᱚ ᱤᱧᱟᱹᱜ ᱥᱚᱠ ᱥᱟᱞᱟ᱾ ᱭᱟ, ᱦᱳᱭ᱾ ᱡᱟᱦᱟᱸᱭ ᱮᱠᱞᱟ ᱟᱠᱟᱱᱟ ᱥᱮ ᱵᱟᱝ? ᱭᱟ, ᱜᱚᱲᱚᱢ ᱠᱚ ᱫᱚ ᱚᱱᱠᱟ ᱜᱮ ᱟᱢ ᱫᱚ ᱵᱟᱢ ᱵᱟᱲᱟᱭᱟ᱾ ᱭᱟ, ᱟᱸᱡᱚᱢ ᱢᱮ᱾ ᱟᱨᱦᱚᱸ ᱩᱱᱠᱩ ᱚᱲᱟᱜ ᱨᱮ ᱥᱩᱠᱨᱤ ᱛᱟᱦᱮᱸ ᱠᱟᱱᱟ, ᱩᱱᱤᱭᱟᱜ ᱪᱟᱠᱚᱵ ᱟᱸᱡᱚᱢ ᱛᱮᱜᱮ ᱟᱹᱞᱤᱧ ᱫᱚ ᱛᱷᱩᱨᱩ ᱠᱮᱜᱼᱟ ᱞᱤᱧ᱾ ᱵᱩᱡᱷᱟᱹᱣ? ᱦᱚᱸ᱾ ᱞᱟᱴᱟ ᱛᱤᱸᱜᱩ ᱜᱮ, ᱢᱟᱱᱮ ᱥᱚᱲᱚᱠ ᱫᱷᱟᱨᱮ ᱛᱤᱸᱜᱩ ᱠᱟᱱᱟ, ᱪᱟᱞᱟᱣ ᱠᱟᱱᱟ 5 ᱜᱷᱚᱱᱴᱟ᱾ ᱟᱹᱰᱤ ᱠᱷᱟᱨᱟᱯ ᱭᱟ᱾ ᱭᱟ, ᱟᱫᱚ ᱚᱸᱰᱮ ᱦᱚᱸ ᱠᱟᱹᱢᱤ ᱵᱟᱝ ᱜᱟᱱ ᱜᱚᱫ ᱞᱮᱱᱠᱷᱟᱱ ᱥᱮ ᱨᱩᱣᱟᱹᱲ ᱦᱤᱡᱩᱜ ᱦᱩᱭᱩᱜᱼᱟ᱾ ᱵᱩᱡᱷᱟᱹᱣ? ᱟᱨ ᱤᱧᱟᱹᱜ ᱫᱚ ᱪᱮᱫ ᱭᱟ? ᱪᱮᱫᱟᱜ ᱯᱮ ᱫᱩᱲᱩᱵ ᱵᱟᱲᱟ ᱟᱠᱟᱱᱟ? ᱦᱮᱸ, ᱴᱩᱢᱯᱩ ᱦᱮᱡ ᱮᱱᱟ᱾ ᱦᱮᱸ, ᱫᱩᱲᱩᱵ ᱵᱟᱲᱟ ᱟᱠᱟᱱᱟ᱾ ᱦᱮᱸ, ᱴᱩᱢᱯᱩ ᱫᱟ᱾ ᱦᱮᱸ? ᱱᱟᱣᱟ ᱱᱟᱣᱟᱢ ᱵᱟᱯᱞᱟᱭᱮᱱ ᱠᱷᱟᱱ ᱚᱰᱚᱠ ᱦᱚᱸ ᱵᱟᱢ ᱚᱰᱚᱠᱚᱜ ᱠᱟᱱ ᱫᱚᱭᱟ᱾ ᱦᱳᱭ ᱭᱟ, ᱱᱮᱛᱟᱨ ᱫᱚ ᱵᱟᱭ ᱚᱰᱚᱠᱚᱜ ᱠᱟᱱᱟ᱾ ᱱᱮᱛᱟᱨ ᱫᱚ ᱵᱟᱭ ᱚᱰᱚᱠᱚᱜᱼᱟ, ᱵᱟᱯᱞᱟᱭᱮᱱᱟ ᱪᱮᱫᱟᱜ ᱚᱰᱚᱠᱚᱜᱼᱟ? ᱡᱚᱴᱟᱣ ᱦᱚᱸ ᱵᱟᱭ ᱡᱚᱴᱟᱣ ᱜᱚᱫᱚᱜ ᱠᱟᱱᱟ᱾ ᱭᱟ, ᱚᱱᱟ ᱠᱟᱛᱷᱟ ᱪᱮᱫ ᱯᱮ ᱞᱟᱹᱭᱮᱜᱼᱟ? ᱭᱟ, ᱵᱟᱯᱞᱟ ᱢᱤᱫ, ᱟᱯᱮ ᱵᱟᱯᱞᱟ ᱨᱮᱥᱮᱫ ᱯᱮ ᱵᱟᱲᱟᱭ ᱫᱟᱲᱮᱭᱟᱜᱼᱟ᱾ ᱵᱟᱯᱞᱟ ᱠᱚᱲᱟ ᱠᱟᱹᱢᱤ ᱵᱷᱮᱜᱟᱨ ᱜᱮᱭᱟ, ᱵᱩᱡᱷᱟᱹᱣ? ᱦᱮᱸ᱾ ᱭᱟ, ᱵᱷᱮᱜᱟᱨ᱾ ᱩᱱᱫᱤᱱ ᱫᱚ ᱱᱚᱰᱮ ᱠᱞᱚᱵ ᱚᱲᱟᱜ ᱜᱮ ᱵᱟᱢ ᱵᱟᱹᱜᱤᱭᱟᱜ ᱠᱟᱱ ᱛᱟᱦᱮᱸᱫ᱾ ᱱᱮᱛᱟᱨ ᱢᱟ ᱱᱚᱛᱮ ᱥᱟᱢᱱᱟ ᱦᱚᱸ ᱵᱟᱢ ᱥᱟᱢᱱᱟᱭᱮᱫ ᱫᱚ᱾ ᱩᱱᱫᱤᱱ ᱫᱚ ᱰᱟᱺᱜᱩᱣᱟᱹ ᱵᱮᱲᱟ ᱨᱮᱱᱟᱜ ᱠᱟᱛᱷᱟ᱾ ᱟᱨ ᱵᱟᱯᱞᱟ ᱠᱟᱛᱮ ᱫᱚ ᱚᱱᱟ ᱨᱮᱱᱟᱜ ᱨᱟᱹᱥᱠᱟᱹ ᱵᱷᱮᱜᱟᱨ ᱜᱮᱭᱟ, ᱚᱱᱟ ᱨᱮᱱᱟᱜ ᱥᱤᱵᱤᱞ ᱵᱷᱮᱜᱟᱨ ᱜᱮᱭᱟ᱾ ᱦᱮᱸ, ᱴᱩᱢᱯᱩ ᱫᱟ, ᱤᱧᱤᱧ ᱵᱷᱟᱹᱵᱤᱭᱮᱫᱼᱟ ᱯᱟᱞᱮ ᱱᱚᱰᱮ ᱫᱚ ᱵᱷᱩᱞ ᱛᱮ ᱱᱚᱛᱮ ᱫᱚᱢ ᱯᱟᱨᱚᱢ ᱦᱮᱡ ᱮᱱᱛᱮ ᱯᱟᱞᱮᱱ ᱮᱢ ᱦᱮᱡ ᱟᱠᱟᱱᱟ᱾ ᱵᱟᱝᱟ, ᱵᱷᱩᱞ ᱛᱮᱫᱚ ᱵᱟᱝᱟ, ᱴᱷᱤᱠ ᱛᱮᱜᱮ᱾ ᱟᱫᱚ ᱟᱹᱰᱤ ᱫᱤᱱ ᱠᱷᱚᱡ ᱵᱟᱹᱧ ᱦᱮᱡ ᱟᱠᱟᱱᱟ ᱥᱮ, ᱦᱟᱱᱮ ᱵᱟᱯᱞᱟ ᱢᱟᱲᱟᱝ ᱠᱷᱚᱡ᱾ ᱟᱫᱚ ᱵᱤᱡᱤ ᱵᱷᱤᱛᱤᱨ ᱨᱮ, ᱛᱟᱨᱯᱚᱨᱮ ᱵᱟᱯᱞᱟ ᱠᱟᱛᱮ ᱢᱟ ᱦᱟᱸᱜ ᱴᱷᱤᱠᱟᱹ ᱫᱟᱲᱮᱭᱟᱜ ᱠᱟᱱ ᱜᱮᱭᱟ ᱯᱮ᱾ ᱟᱫᱚ ᱪᱮᱫ ᱤᱧ ᱞᱟᱹᱭ ᱟᱯᱮᱭᱟ? ᱢᱤᱞᱚᱱ ᱫᱚᱭ ᱵᱩᱡᱷᱟᱹᱣ ᱫᱟᱲᱮᱭᱟᱜ ᱵᱩᱡᱷᱟᱹᱣ ᱫᱟᱲᱮᱭᱟᱜ᱾ ᱤᱧ ᱫᱚ ᱵᱮᱥ ᱴᱷᱤᱠ ᱵᱟᱹᱧ ᱵᱟᱲᱟᱭᱟ᱾ ᱦᱚᱞᱟ ᱧᱤᱫᱟᱹ ᱴᱷᱤᱠᱟᱹ ᱫᱟᱲᱮᱭᱟᱜ ᱠᱟᱱᱟ᱾ ᱦᱮᱸ, ᱜᱚᱲᱟ ᱢᱟ᱾ ᱦᱮᱸ᱾ ᱟᱨ ᱜᱟᱰᱟ ᱢᱤᱫ ᱛᱮ ᱠᱤᱱ ᱪᱟᱞᱟᱜ ᱠᱟᱱᱟ ᱱᱮᱛᱟᱨ ᱫᱚ᱾ ᱦᱮᱸ, ᱱᱮᱛᱟᱨ᱾ ᱧᱮᱞ ᱵᱟᱲᱟ ᱦᱩᱭᱩᱜ ᱠᱟᱱᱟ ᱛᱚ᱾ ᱱᱟᱣᱟ ᱱᱟᱣᱟ ᱫᱚ ᱡᱷᱚᱛᱚ ᱦᱚᱲ ᱜᱮ, ᱟᱢ ᱦᱚᱸᱢ ᱵᱟᱯᱞᱟᱜ ᱠᱟᱱ ᱦᱟᱸᱜ, ᱟᱢ ᱵᱟᱹᱦᱩ ᱟᱢ ᱢᱤᱫ ᱛᱮᱜᱮ ᱦᱟᱸᱜ ᱮᱢ ᱤᱫᱤᱭᱮᱭᱟ᱾ ᱭᱟ, ᱦᱚᱞᱟ ᱢᱟ ᱟᱨᱚ ᱵᱟᱹᱫᱮ ᱪᱟᱞᱟᱣ ᱠᱟᱱᱟ᱾ ᱢᱟᱱᱮ ᱟᱡ ᱵᱟᱹᱦᱩ ᱥᱟᱞᱟᱜ ᱦᱮᱲᱦᱮᱫ ᱮ ᱪᱷᱩᱴᱟᱹᱣ ᱠᱟᱱᱟ᱾ ᱭᱟ, ᱠᱟᱹᱴᱤᱡ ᱪᱷᱩᱴᱟᱹᱣ ᱠᱚᱫᱚ ᱦᱩᱭᱩᱜ ᱜᱮᱭᱟ᱾ ᱢᱟᱲᱟᱝ ᱫᱚ ᱵᱟᱹᱦᱩ ᱵᱟᱭ ᱪᱟᱞᱟᱜ ᱛᱟᱦᱮᱸᱫ᱾ ᱟᱨ ᱦᱚᱞᱟ ᱦᱮᱲᱦᱮᱫ ᱜᱚᱫ᱾ ᱦᱮᱲᱦᱮᱫ ᱮ ᱵᱟᱵᱟ᱾ ᱟᱨᱮ, ᱡᱟᱭᱦᱳᱠ, ᱦᱮᱡ ᱟᱠᱟᱱᱟᱢ ᱛᱚ, ᱦᱮᱸ ᱵᱟᱝ? ᱦᱮᱸ, ᱦᱮᱸ, ᱦᱮᱸ᱾ ᱱᱚᱝᱠᱟᱱ ᱯᱟᱜᱚᱨ ᱫᱚ ᱟᱞᱚᱢ ᱟᱲᱟᱜ ᱜᱤᱰᱤᱭᱟ ᱫᱟᱣ ᱫᱚ᱾ ᱦᱳᱭ, ᱦᱳᱭ᱾ ᱵᱩᱡᱽ ᱠᱮᱫᱟᱢ ᱥᱮ? ᱦᱮᱸ, ᱦᱮᱸ᱾ ᱪᱟᱞᱟᱜ ᱢᱮ ᱛᱚ᱾ ᱱᱚᱝᱠᱟᱱ ᱯᱟᱜᱚᱨᱮᱢ ᱦᱮᱡ ᱟᱠᱟᱱᱟ᱾ ᱵᱷᱮᱡᱟ ᱩᱛᱟᱹᱨᱤᱧ ᱠᱟᱱᱟ᱾ ᱦᱳᱭ ᱭᱟ᱾ ᱚᱸᱰᱮ ᱥᱟᱭᱠᱮᱞ ᱠᱚ ᱢᱩᱥᱠᱤᱞᱟ᱾ ᱦᱚᱲᱢᱚ ᱠᱚᱯᱮ ᱞᱚᱞᱚ ᱪᱟᱵᱟ ᱠᱮᱫᱟ᱾ ᱢᱟᱥᱮ᱾ ᱮ ᱴᱩᱢᱯᱩ ᱫᱟ, ᱦᱮᱸ᱾ ᱟᱨ ᱪᱮᱫ ᱢᱟᱥᱮ? ᱦᱮᱸ᱾ ᱭᱟ, ᱟᱹᱰᱤ ᱟᱸᱜᱟᱛ ᱨᱮᱫᱚ ᱟᱞᱚᱵᱤᱱ ᱜᱤᱫᱽᱨᱟᱹ ᱯᱤᱫᱽᱨᱟᱹ ᱠᱚᱣᱟ ᱭᱟ᱾ ᱱᱩᱭᱟᱜ ᱠᱟᱛᱷᱟ ᱫᱚ ᱟᱞᱚᱢ ᱟᱸᱡᱚᱢᱟ, ᱱᱩᱭ ᱫᱚ ᱱᱚᱝᱠᱟ ᱜᱮ ᱞᱟᱹᱭᱟ, ᱵᱟᱭ ᱜᱤᱫᱽᱨᱟᱹ ᱠᱚᱣᱟ, ᱚᱠᱚᱭ ᱦᱟᱨᱟᱭᱟ? ᱡᱟᱦᱟᱸ ᱜᱤᱫᱽᱨᱟᱹ ᱦᱚᱪᱚᱣᱟᱭ ᱢᱮᱥᱮ᱾ ᱜᱤᱫᱽᱨᱟᱹ ᱵᱟᱯᱞᱟ ᱟᱠᱟᱱᱟ, ᱜᱤᱫᱽᱨᱟᱹ ᱠᱷᱟᱹᱛᱤᱨ ᱟᱪᱪᱷᱟ, ᱢᱚᱱᱮ ᱟᱠᱟᱫ᱾ ᱦᱳᱭ ᱭᱟ᱾ ᱵᱚᱦᱚᱜ ᱯᱮ ᱠᱷᱟᱨᱟᱯ ᱪᱟᱵᱟᱭᱮᱫ ᱛᱤᱧᱟᱹ ᱭᱟ, ᱚᱱᱠᱟ ᱫᱚ ᱟᱞᱚᱯᱮ ᱵᱷᱮᱡᱟᱧᱟ, ᱚᱲᱟᱜ ᱨᱮ ᱦᱚᱲ ᱠᱚ ᱢᱮᱱᱟᱜ ᱠᱚᱣᱟ, ᱱᱤᱛ ᱫᱚ ᱵᱟᱭ ᱜᱟᱱᱚᱜ ᱛᱟᱵᱚᱱᱟ᱾ ᱭᱟ, ᱜᱟᱱᱚᱜ, ᱜᱟᱱᱚᱜ, ᱜᱟᱱᱚᱜᱼᱟ᱾ ᱢᱟᱱᱮ, ᱟᱸᱡᱚᱢ ᱢᱮ᱾ ᱚᱲᱟᱜ ᱨᱮ ᱡᱟᱦᱟᱸᱭ ᱠᱚ ᱛᱟᱦᱮᱱ, ᱵᱩᱡᱷᱟᱹᱣ? ᱦᱮᱸ, ᱦᱮᱸ᱾ ᱭᱟ᱾ ᱩᱱᱠᱩ ᱫᱚ ᱢᱮᱨᱚᱢ ᱠᱚ, ᱰᱟᱹᱝᱨᱤ ᱠᱚ ᱟᱲᱟᱜ ᱠᱚᱫᱚ ᱪᱟᱞᱟᱣ ᱦᱚᱪᱚ, ᱩᱱᱠᱩ ᱠᱚ ᱯᱟᱸᱡᱟ ᱠᱚᱣᱟ ᱚᱲᱟᱜ᱾ ᱟᱪᱪᱷᱟ, ᱟᱪᱪᱷᱟ, ᱟᱪᱪᱷᱟ᱾ ᱟᱨᱦᱚᱸ ᱟᱢ ᱢᱟ ᱧᱤᱫᱟᱹ ᱜᱮᱢ ᱠᱷᱚᱡᱚᱜᱼᱟ᱾ ᱚᱱᱟ ᱠᱷᱟᱹᱛᱤᱨ ᱜᱤᱫᱽᱨᱟᱹ ᱠᱚ ᱦᱮᱸᱫᱟ ᱟᱵᱚ ᱥᱟᱱᱛᱟᱲ᱾ ᱦᱮᱸ ᱭᱟ᱾ ᱢᱟᱱᱮ, ᱥᱟᱞᱟ ᱢᱚᱱᱮ ᱵᱟᱭ ᱫᱟᱲᱮᱭᱟᱜ ᱛᱟᱦᱮᱸᱜᱼᱟ ᱛᱮᱦᱮᱧ ᱟᱯᱮ ᱠᱷᱟᱹᱛᱤᱨ ᱮ ᱫᱟᱹᱲ ᱩᱛᱟᱹᱨ ᱠᱮᱜᱼᱟᱭ᱾ ᱴᱷᱤᱠ ᱜᱮᱭᱟ, ᱥᱮᱱᱚᱜ ᱟᱹᱧ᱾ ᱥᱮᱱᱚᱜ ᱟᱹᱧ, ᱥᱮᱱᱚᱜ ᱟᱹᱧ, ᱩᱥᱠᱩᱨ ᱜᱮᱭᱟ᱾ ᱟᱨ ᱡᱩᱫᱤ ᱫᱷᱩᱣᱟᱹ ᱠᱚᱯᱮ ᱧᱮᱞ ᱧᱟᱢᱟ, ᱟᱞᱚᱯᱮ ᱦᱩᱲᱩᱝᱟ᱾ ᱚᱠᱟ ᱠᱷᱚᱱᱤᱧ ᱮᱛᱚᱦᱚᱵᱟ? ᱨᱮᱵᱮᱱᱟᱭ ᱥᱮ ᱵᱟᱝᱟ? ᱭᱟ, ᱱᱤᱛ ᱜᱤᱧ ᱥᱮᱱ ᱞᱮᱱᱟ, ᱟᱨᱦᱚᱸ ᱱᱤᱛ ᱜᱤᱧ ᱨᱩᱣᱟᱹᱲ ᱦᱮᱡ ᱮᱱᱟ᱾ ᱵᱚᱲᱚ ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ᱾ ᱦᱟᱯᱮ, ᱮᱛᱚᱦᱚᱵ ᱩᱛᱟᱹᱨ ᱞᱮᱜᱤᱧ, ᱡᱟᱦᱟᱸ ᱦᱩᱭᱩᱜᱼᱟ ᱧᱮᱞ ᱦᱩᱭᱩᱜᱼᱟ᱾ ᱮ ᱜᱚ! ᱮ ᱜᱚ! ᱟᱫᱚ ᱵᱮᱥ ᱪᱚᱨᱚᱠ ᱛᱤᱥ ᱨᱮᱦᱚᱸ ᱵᱟᱢ ᱨᱚᱲ ᱠᱟᱣᱫᱤᱧᱟ, ᱛᱮᱦᱮᱧ ᱱᱟᱥᱮᱱᱟᱜ ᱨᱚᱲ ᱧᱚᱜ ᱟᱹᱧ ᱢᱮ᱾ ᱠᱞᱟᱵᱽ ᱚᱲᱟᱜ ᱥᱮᱱᱤᱧ ᱪᱟᱞᱟᱣ ᱞᱮᱱᱟ, ᱜᱟᱛᱮ ᱠᱚ ᱠᱚ ᱧᱟᱢ ᱠᱤᱫᱤᱧᱟ᱾ ᱟᱫᱚ ᱠᱟᱹᱴᱤᱡ ᱛᱮᱦᱮᱧᱟᱜ ᱱᱚᱜᱼᱚᱭ ᱡᱮ ᱛᱟᱠ ᱯᱟᱜᱚ ᱡᱟᱦᱟᱸ ᱞᱮᱠᱟ ᱢᱮᱱᱟᱜᱼᱟ, ᱟᱫᱚ ᱠᱟᱹᱴᱤᱡ ᱠᱚ ᱢᱤᱛᱟᱹᱧ ᱠᱟᱱᱟ, "ᱫᱩ ᱪᱟᱞᱟᱜ ᱢᱮ, ᱟᱢ ᱫᱚ ᱱᱟᱣᱟ ᱱᱟᱣᱟᱢ ᱵᱟᱯᱞᱟ ᱟᱠᱟᱱᱟ, ᱠᱟᱹᱴᱤᱡ ᱥᱮᱸᱜᱮᱞ ᱠᱚ ᱢᱮᱥᱟ ᱠᱟᱛᱮᱫ ᱩᱥᱠᱩᱨ ᱵᱤᱱ᱾" ᱟᱫᱚ ᱠᱟᱹᱴᱤᱡ ᱥᱮᱸᱜᱮᱞ ᱩᱥᱠᱩᱨ ᱥᱟᱱᱟᱧ ᱠᱟᱱᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ, ᱢᱚᱱᱮ ᱠᱚ ᱨᱟᱹᱥᱠᱟᱹ ᱢᱮᱱᱟᱜᱼᱟ᱾ ᱭᱟᱭ, ᱟᱸᱡᱚᱢ ᱧᱟᱢ ᱞᱮᱜᱼᱟᱭ ᱥᱮ ᱵᱟᱝ? ᱪᱮᱫ ᱦᱚᱸ ᱵᱟᱭ ᱨᱚᱲ ᱞᱮᱫ ᱫᱚ᱾ ᱦᱟᱯᱮᱧ ᱯᱟᱸᱡᱟ ᱤᱫᱤ ᱞᱮᱜᱮ᱾ ᱮ ᱜᱚ, ᱮ ᱜᱚ, ᱮ ᱜᱚ, ᱪᱮᱫ ᱦᱚᱸ ᱵᱟᱢ ᱞᱟᱹᱭ ᱞᱮᱫ ᱫᱚ? ᱮ ᱜᱚ, ᱪᱮᱫ ᱦᱚᱸ ᱵᱟᱢ ᱞᱟᱹᱭ ᱞᱮᱫ ᱫᱚ? ᱟᱫᱚ ᱪᱮᱫ ᱤᱧ ᱞᱟᱹᱭᱮᱫ ᱛᱟᱦᱮᱸᱫ, ᱦᱮᱸ? ᱟᱸᱡᱚᱢ ᱧᱟᱢ ᱞᱮᱫᱼᱟ ᱥᱮ? ᱵᱷᱟᱜᱮ ᱴᱷᱤᱠᱤᱧ ᱞᱟᱹᱭᱮᱫᱼᱟ ᱫᱩᱥᱨᱟᱹ, ᱦᱮᱸ? ᱚᱞᱚᱜ ᱚᱲᱟᱜ ᱥᱮᱱᱤᱧ ᱪᱟᱞᱟᱣ ᱞᱮᱱᱟ᱾ ᱜᱟᱛᱮ ᱠᱚ, ᱤᱧ ᱨᱮᱱ ᱜᱟᱛᱮ ᱚᱸᱰᱮ ᱠᱚ ᱧᱟᱢ ᱠᱤᱫᱤᱧᱟ᱾ ᱟᱫᱚ ᱟᱹᱰᱤ ᱫᱤᱱ ᱠᱷᱚᱱ ᱧᱮᱯᱮᱞ ᱵᱟᱭ ᱦᱩᱭ ᱞᱮᱱᱟ᱾ ᱟᱫᱚ ᱞᱮ ᱧᱮᱯᱮᱞ ᱮᱱ ᱠᱷᱟᱱ ᱠᱟᱹᱴᱤᱡ ᱞᱮ ᱨᱚᱯᱚᱲ ᱮᱱᱟ᱾ ᱟᱫᱚ ᱟᱢᱟᱜ ᱠᱟᱛᱷᱟ ᱠᱚᱠᱚ ᱞᱟᱹᱭᱟᱹᱧ ᱠᱟᱱᱟ᱾ ᱟᱫᱚ ᱟᱹᱰᱤ ᱠᱩᱥᱤ ᱨᱟᱹᱥᱠᱟᱹ ᱠᱟᱛᱷᱟ ᱠᱚ ᱞᱟᱹᱭ ᱠᱮᱫᱟ, ᱞᱟᱹᱭ ᱟᱫᱚ ᱫᱩ ᱥᱮᱱᱚᱜ ᱢᱮ ᱛᱮᱦᱮᱧ ᱫᱚ᱾ ᱟᱞᱚᱢ ᱫᱩᱲᱩᱵᱼᱟ ᱱᱚᱸᱰᱮ ᱫᱚ᱾ ᱟᱹᱰᱤ ᱜᱟᱱ ᱠᱟᱹᱢᱤ ᱢᱮᱱᱟᱜᱼᱟ ᱚᱲᱟᱜ ᱨᱮ ᱟᱢᱟᱜ ᱫᱚ᱾ ᱟᱫᱚ ᱚᱱᱟ ᱠᱷᱟᱹᱛᱤᱨ ᱤᱧ ᱦᱮᱡ ᱮᱱᱟ᱾ ᱟᱫᱚ ᱠᱟᱹᱢᱤ ᱞᱟᱹᱭ ᱞᱮᱠᱷᱟᱱ ᱫᱚ ᱡᱮ ᱢᱮᱨᱚᱢ ᱰᱟᱹᱝᱨᱤ ᱠᱚ ᱢᱮᱱᱟᱜ ᱠᱚᱣᱟ, ᱟᱭᱳ ᱵᱟᱵᱟ ᱛᱟᱹᱠᱤᱱ ᱞᱟᱝ ᱵᱷᱮᱡᱟ ᱠᱤᱱᱟ᱾ ᱢᱮᱨᱚᱢ ᱰᱟᱹᱝᱨᱤ ᱠᱤᱱ ᱧᱮᱞ ᱦᱟᱛᱟᱲ ᱠᱤᱱᱟ ᱦᱟᱱᱛᱮ ᱨᱮ ᱰᱟᱹᱦᱤ ᱥᱮᱫ ᱨᱮ᱾ ᱟᱨ ᱟᱞᱟᱝ ᱫᱚ ᱥᱮᱸᱜᱮᱞ, ᱦᱩᱨᱩᱢ ᱦᱩᱨᱩᱢ ᱥᱮᱸᱜᱮᱞ ᱞᱟᱝ ᱡᱩᱞ ᱧᱚᱜᱟ ᱠᱟᱹᱴᱤᱡ᱾ ᱮ ᱫᱟ᱾ ᱭᱟ, ᱱᱚᱣᱟ ᱫᱚᱭ ᱟᱸᱡᱚᱢ ᱧᱟᱢ ᱞᱮᱜᱼᱟᱭ ᱥᱮ ᱪᱮᱫ? ᱭᱟ, ᱱᱚᱣᱟ ᱵᱟᱭ ᱟᱸᱡᱚᱢ ᱠᱟᱜᱼᱟᱭ ᱥᱮ ᱯᱩᱭᱞᱩᱣᱟᱜ ᱦᱚᱸ ᱵᱟᱭ ᱟᱸᱡᱚᱢ ᱠᱟᱜᱼᱟ? ᱭᱟ, ᱵᱟᱨᱭᱟᱧ ᱞᱟᱹᱭ ᱦᱩᱭ ᱠᱮᱫ ᱫᱚ, ᱱᱚᱰᱮᱱᱟᱜ ᱟᱨᱦᱚᱸ ᱦᱟᱸᱰᱮᱱᱟᱜ, ᱦᱟᱯᱮ ᱫᱩᱥᱨᱟᱹᱧ ᱯᱟᱸᱡᱟ ᱞᱮᱜᱮ, ᱡᱷᱚᱛᱚᱧ ᱞᱟᱹᱭᱟᱭᱟ ᱱᱤᱛᱚᱜ ᱫᱚ᱾ ᱮ ᱜᱚ, ᱮ ᱜᱚ, ᱦᱟᱯᱮ, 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 ᱱᱚᱣᱟ ᱠᱚᱫᱚ, ᱪᱮᱫᱟᱜ ᱮᱢ ᱦᱟᱨᱠᱮᱛᱚᱜ ᱠᱟᱱᱟ ᱢᱟᱥᱮ? ᱤᱧ ᱢᱤᱱᱟᱹᱧ ᱫᱚ, ᱤᱧ ᱢᱤᱱᱟᱹᱧᱟ, ᱟᱢ ᱫᱚ ᱟᱞᱚᱢ ᱴᱮᱱᱥᱚᱱᱚᱜᱼᱟ᱾ ᱤᱧ ᱪᱮᱫ ᱤᱧ ᱞᱟᱹᱭᱮᱜᱼᱟ, ᱚᱱᱟ ᱟᱸᱡᱚᱢ ᱢᱮ, ᱦᱮᱸ? ᱟᱫᱚ ᱪᱮᱫ ᱤᱧ ᱞᱟᱹᱭᱮᱫ ᱛᱟᱦᱮᱸᱫ? ᱠᱚᱞᱚᱵ ᱚᱲᱟᱜ ᱥᱮᱱᱤᱧ ᱪᱟᱞᱟᱣ ᱞᱮᱱᱟ, ᱦᱮᱸ? ᱠᱚᱞᱚᱵ ᱚᱲᱟᱜ ᱥᱮᱱᱤᱧ ᱪᱟᱞᱟᱣ, ᱜᱟᱛᱮ ᱠᱚᱠᱚ ᱞᱟᱹᱭᱟᱹᱧ ᱠᱟᱱᱟ, "ᱟᱢ ᱵᱟᱹᱦᱩ ᱠᱟᱹᱢᱤ ᱜᱚᱲᱚᱣᱟᱭ ᱢᱮ", ᱵᱩᱡᱷᱟᱹᱣ? ᱟᱫᱚ ᱠᱟᱹᱢᱤ ᱛᱮᱦᱮᱧ ᱫᱚ ᱦᱩᱱᱟᱹᱝ ᱤᱧ ᱜᱚᱲᱚ ᱠᱮᱢᱟ, ᱟᱨ ᱥᱮᱸᱜᱮᱞ ᱡᱩᱞ ᱠᱟᱛᱷᱟ ᱠᱚ ᱞᱟᱹᱭᱮᱫ ᱛᱟᱦᱮᱸᱫᱼᱟ᱾ ᱟᱫᱚ ᱞᱟᱝ ᱡᱩᱞ ᱧᱚᱜ ᱠᱮᱭᱟ ᱥᱟᱶᱛᱮ᱾ ᱪᱮᱫ ᱮᱢ ᱞᱟᱹᱭᱮᱫᱼᱟ? ᱟᱞᱚᱢ ᱟᱹᱲᱤᱥᱚᱜᱼᱟ᱾ ᱟᱸᱡᱚᱢᱮᱜᱼᱟᱭ ᱥᱮ ᱵᱟᱭ ᱟᱸᱡᱚᱢᱮᱜᱼᱟᱭ ᱥᱮ ᱠᱩᱸᱫᱤ ᱜᱮᱭᱟᱭ ᱥᱮ ᱠᱟᱹᱞᱤ ᱜᱮᱭᱟᱭ, ᱵᱟᱹᱧ ᱴᱷᱤᱠᱟᱹ ᱫᱟᱲᱮᱭᱟᱜ ᱠᱟᱱ ᱫᱚ᱾ ᱴᱮᱱᱥᱚᱱ ᱜᱤᱧ ᱵᱩᱡᱷᱟᱹᱣ ᱪᱟᱵᱟ᱾ ᱦᱟᱯᱮᱧ ᱯᱟᱸᱡᱟ ᱤᱫᱤ ᱞᱮᱜᱮ᱾ ᱱᱚᱣᱟ ᱫᱚ ᱚᱠᱟᱛᱤᱧ ᱤᱫᱤᱭᱟ? ᱮ ᱜᱚ, ᱪᱮᱫ ᱤᱧ ᱞᱟᱹᱭᱮᱫᱼᱟ, ᱦᱮᱸ? ᱮ ᱜᱚ, ᱮ ᱜᱚ, ᱟᱸᱡᱚᱢ ᱢᱮᱥᱮ᱾ ᱮ, ᱠᱩᱞᱩᱯ ᱯᱚᱴᱚᱢ ᱮᱱ ᱫᱚ᱾ ᱮ ᱜᱚ, ᱮ ᱜᱚ᱾ ᱮᱫᱽᱨᱚᱭᱮᱱᱟᱭ ᱥᱮ ᱨᱟᱹᱜᱤᱭᱮᱱᱟᱭ ᱥᱮ ᱟᱹᱲᱤᱥᱮᱱᱟᱭ, ᱵᱟᱹᱧ ᱴᱷᱤᱠᱟᱹ ᱞᱮᱜᱼᱟ᱾ ᱢᱩᱞᱩᱡ ᱢᱮᱥᱟ ᱞᱟᱸᱫᱟ ᱞᱮᱠᱟ ᱦᱚᱧ ᱵᱩᱡᱷᱟᱹᱣ ᱞᱮᱜᱼᱟ, ᱟᱨᱦᱚᱸ ᱨᱟᱹᱜᱤ ᱞᱮᱠᱟ ᱦᱚᱧ ᱵᱩᱡᱷᱟᱹᱣ ᱞᱮᱜᱼᱟ᱾ ᱱᱩᱜᱼᱩ ᱱᱩᱠᱤᱱ ᱨᱟᱭᱵᱟᱨ ᱦᱟᱲᱟᱢ ᱵᱩᱰᱷᱤ ᱴᱷᱮᱱᱤᱧ ᱥᱮᱱᱚᱜᱼᱟ᱾ ᱭᱟ, ᱯᱩᱨᱟᱹ ᱱᱚᱜᱼᱚᱭ ᱱᱚᱝᱠᱟᱱᱤᱡ ᱥᱟᱞᱟᱜ ᱠᱤᱱ ᱵᱟᱯᱞᱟ ᱠᱤᱫᱤᱧᱟ᱾ ᱟᱹᱰᱤ ᱢᱩᱥᱠᱤᱞᱤᱧ ᱵᱩᱡᱷᱟᱹᱣᱮᱜᱼᱟ᱾ ᱭᱟ, ᱯᱟᱞᱮ ᱠᱩᱸᱫᱤ ᱜᱮᱭᱟᱭ, ᱠᱩᱸᱫᱤ ᱜᱮᱭᱟᱭ ᱥᱮ ᱠᱟᱹᱞᱤ ᱜᱮᱭᱟᱭ ᱥᱮ ᱪᱤᱠᱟᱹᱱ ᱜᱮᱭᱟᱭ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱞᱩᱜᱽᱲᱤ ᱠᱮᱫ ᱠᱤᱱᱟᱹᱧ, ᱞᱟᱯᱚ ᱠᱮᱫ ᱠᱤᱱᱟᱹᱧ, ᱡᱷᱚᱛᱚᱱᱟᱜ ᱤᱧ ᱮᱢᱟᱜ ᱠᱤᱱᱟ, ᱟᱨᱦᱚᱸ ᱟᱨᱟᱜ ᱯᱟᱹᱨᱣᱟᱹ ᱵᱟᱝᱠᱷᱟᱱ ᱵᱟᱝᱠᱤᱱ ᱯᱮᱲᱟᱜᱼᱟ᱾ ᱢᱩᱥᱠᱤᱞ ᱪᱟᱵᱟᱭᱮᱱᱟᱹᱧ, ᱠᱷᱚᱨᱪᱟ ᱢᱟ ᱡᱷᱚᱛᱚᱧ ᱠᱷᱚᱨᱪᱟ ᱠᱟᱜᱼᱟ, ᱢᱮᱱᱠᱷᱟᱱ ᱟᱹᱫᱟᱹᱭ ᱦᱩᱭᱟᱹᱧᱟ᱾ ᱦᱟᱯᱮ, ᱩᱱᱠᱤᱱ ᱦᱟᱲᱟᱢ ᱵᱩᱰᱷᱤ ᱴᱷᱮᱱᱤᱧ ᱥᱮᱱᱚᱜᱼᱟ, ᱤᱱᱟᱹ ᱛᱟᱭᱚᱢ ᱡᱷᱚᱛᱚᱱᱟᱜ ᱠᱟᱛᱷᱟᱧ ᱨᱚᱯᱚᱲ ᱜᱚᱴᱟᱜᱼᱟ᱾ ᱮ ᱦᱟᱲᱟᱢ, ᱮ ᱜᱚ, ᱞᱚᱜᱚᱱ ᱦᱤᱡᱩᱜ ᱢᱮᱥᱮ᱾ ᱮᱱᱟᱝ ᱨᱮ ᱥᱟᱡᱟᱣ ᱦᱚᱪᱚ ᱟᱠᱟᱫᱤᱧ ᱛᱮ ᱯᱩᱨᱟᱹᱧ ᱨᱮᱰᱤ ᱦᱩᱭ ᱟᱠᱟᱱᱟ, ᱟᱡ ᱫᱚ ᱱᱤᱛ ᱦᱚᱸ ᱵᱟᱭ ᱚᱰᱚᱠᱚᱜ ᱠᱟᱱᱟ᱾ ᱮ ᱦᱟᱲᱟᱢ, ᱮᱭᱟ ᱞᱚᱜᱚᱱ ᱚᱰᱚᱠᱚᱜ ᱢᱮᱥᱮ᱾ ᱪᱟᱞᱟᱜᱼᱟ ᱢᱟᱥᱮ᱾ ᱪᱮᱫ ᱮᱢ ᱦᱚᱦᱚᱭᱮᱫᱼᱟ ᱚᱱᱠᱟ ᱵᱮᱠᱟᱜ ᱠᱟᱱᱟ? ᱛᱤᱨᱮᱞᱟᱝ ᱪᱟᱞᱟᱜᱼᱟ ᱞᱟᱹᱭ ᱢᱮᱥᱮ ᱟᱞᱟᱝ ᱫᱚ? ᱛᱤᱨᱮᱞᱟᱝ ᱪᱟᱞᱟᱜᱼᱟ? ᱮᱱᱟᱝ ᱨᱮ ᱥᱟᱡᱟᱣ ᱥᱟᱯᱲᱟᱣ ᱦᱚᱪᱚ ᱟᱠᱟᱫᱤᱧ ᱛᱮᱢ ᱚᱰᱚᱠ ᱦᱚᱪᱚ ᱟᱠᱟᱫᱤᱧᱟ᱾ ᱠᱷᱟᱹᱞᱤ ᱟᱢ ᱢᱟ ᱟᱢ ᱮᱠᱞᱟᱢ ᱩᱰᱩᱠ ᱮᱱᱟ, ᱩᱱᱠᱩ ᱟᱪᱟᱨ ᱵᱮᱵᱷᱟᱨ ᱵᱟᱢ ᱵᱟᱲᱟᱭ ᱠᱚ ᱞᱮᱠᱟ ᱚᱱᱟ ᱵᱮᱜᱽ ᱠᱚ ᱤᱭᱟᱹ ᱠᱚᱫᱚ᱾ ᱚᱠᱚᱭ ᱦᱚᱵᱚᱝ ᱦᱚᱵᱚᱝ ᱮᱢ ᱩᱰᱩᱠ ᱮᱱᱟ? ᱚᱱᱟ ᱵᱮᱜᱽ ᱠᱚᱫᱚ ᱚᱠᱚᱭ ᱫᱚ ᱚᱱᱟ ᱪᱟᱛᱚᱢ ᱠᱚᱧ ᱥᱟᱢᱵᱟᱣ ᱛᱚᱨᱟᱭᱮᱫᱼᱟ, ᱫᱟᱜ ᱵᱳᱛᱚᱞ ᱠᱚᱧ ᱥᱟᱢᱵᱟᱣ ᱛᱚᱨᱟᱭᱮᱫᱼᱟ᱾ ᱥᱟᱢᱵᱟᱣ ᱛᱚᱨᱟᱭᱮᱫ ᱟᱢ ᱛᱚ? ᱟᱫᱚ? ᱡᱚᱛᱚᱢ ᱥᱟᱢᱵᱟᱣ ᱠᱟᱜᱼᱟ? ᱥᱟᱢᱵᱟᱣ ᱠᱟᱜ ᱟᱹᱧ ᱡᱚᱛᱚᱱᱟᱜ, ᱟᱢ ᱢᱟ ᱩᱱᱠᱩ ᱫᱚ ᱤᱱᱟᱹᱜ ᱛᱟᱢ ᱩᱭᱦᱟᱹᱨ᱾ ᱤᱧ ᱫᱚ ᱤᱧ ᱜᱤᱧ ᱥᱟᱯᱲᱟᱜ ᱠᱟᱱ ᱛᱟᱦᱮᱸᱫ ᱫᱚ, ᱚᱱᱟ ᱠᱚᱫᱚ ᱦᱟᱯᱮ ᱥᱮ᱾ ᱟᱪᱪᱷᱟ, ᱴᱷᱤᱠ ᱜᱮᱭᱟ, ᱜᱟᱱ ᱦᱚᱪᱚᱭᱟᱞᱟᱝ ᱵᱟ? ᱜᱟᱱ ᱦᱚᱪᱚᱭᱟᱞᱟᱝ ᱯᱩᱨᱟᱹ᱾ ᱦᱳᱭ ᱭᱟ, ᱵᱟᱠᱷᱟᱱ ᱟᱞᱟᱝ ᱢᱟ ᱱᱤᱭᱟᱹ ᱠᱚᱛᱮ ᱞᱟᱝ ᱜᱮ ᱵᱤᱡᱽᱱᱮᱥ, ᱦᱮᱸ, ᱱᱤᱭᱟᱹ ᱠᱚᱛᱮ ᱜᱮᱞᱟᱝ ᱟᱹᱥᱩᱞᱚᱜ ᱠᱟᱱᱟ᱾ ᱦᱮᱸ, ᱡᱟᱦᱟᱸ ᱜᱮᱞᱟᱝ ᱧᱟᱢᱮᱜᱼᱟ, ᱚᱱᱟ ᱠᱚᱨᱮ ᱠᱷᱚᱱ ᱜᱮ᱾ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱟᱫᱚ ᱱᱤᱭᱟᱹ ᱠᱚ ᱡᱟᱦᱟᱸ ᱜᱮ ᱵᱮᱱᱟᱣ ᱦᱚᱯᱚᱱ ᱛᱟᱹᱱᱤᱡ ᱞᱟᱝ ᱫᱚᱦᱚ ᱡᱚᱝᱟ, ᱱᱚᱣᱟ ᱯᱩᱭᱥᱟᱹ ᱠᱚ ᱡᱟᱣᱨᱟ ᱠᱟᱛᱮ ᱵᱟ? ᱦᱳᱭ᱾ ᱛᱤᱱᱟᱹᱜ ᱜᱟᱱᱮ ᱮᱢᱚᱜ ᱞᱮᱠᱟ? ᱩᱱᱤ ᱢᱟ ᱪᱟᱹᱠᱨᱤ ᱟᱠᱟᱫ ᱫᱚ᱾ ᱰᱷᱮᱨ ᱧᱚᱜ ᱜᱮ ᱯᱟᱞᱮ ᱮᱢᱚᱜ ᱟᱭ ᱦᱟᱸᱜ ᱩᱱᱤ ᱫᱚ᱾ ᱮᱢᱚᱜ ᱟᱭ ᱛᱚ? ᱦᱳᱭ᱾ ᱦᱳᱭ᱾ ᱟᱫᱚ ᱪᱚᱞᱚ ᱞᱟᱝ᱾ ᱚᱲᱟᱜ ᱠᱚ ᱦᱟᱲᱟᱢ, ᱦᱟᱲᱟᱢ᱾ ᱭᱟ, ᱵᱮᱥᱟᱜ ᱚᱠᱟᱛᱮᱢ ᱦᱮᱡ ᱮᱱᱟ ᱟᱢ ᱫᱚ? ᱵᱮᱥᱟᱜ ᱵᱟᱹᱵᱤᱱ ᱠᱟᱹᱢᱤ ᱞᱮᱜᱼᱟ ᱜᱚᱲᱚᱢ᱾ ᱮ ᱜᱚᱲᱚᱢ ᱢᱟ᱾ ᱭᱟ, ᱚᱠᱟᱛᱮᱢ ᱦᱮᱡ ᱮᱱᱟ? ᱯᱮᱲᱟ ᱠᱚᱫᱚ ᱵᱤᱫᱟᱹᱭ ᱪᱟᱵᱟ ᱠᱮᱫ ᱠᱚᱣᱟ? ᱯᱮᱲᱟ ᱫᱚ ᱵᱟᱠᱚ ᱵᱤᱫᱟᱹᱭ ᱪᱟᱵᱟ ᱟᱠᱟᱫ ᱠᱚᱣᱟ᱾ ᱦᱮᱡ ᱮᱱ ᱫᱚ? ᱴᱷᱤᱠ, ᱨᱟᱹᱜᱤ ᱪᱟᱵᱟᱭᱮᱱᱟᱹᱧ ᱤᱧ ᱫᱚ᱾ ᱮ ᱜᱚ ᱢᱟ, ᱪᱮᱫ ᱮ ᱨᱟᱹᱜᱤᱭᱮᱱᱟ ᱱᱩᱭ ᱫᱚ? ᱭᱟ, ᱢᱟᱥᱮ, ᱦᱚᱞᱟ ᱢᱟᱦᱫᱮᱨ ᱜᱮ ᱵᱚ ᱵᱟᱯᱞᱟ ᱟᱠᱟᱫ ᱫᱚ᱾ ᱛᱟᱯᱟᱢ ᱮᱱᱟ ᱵᱤᱱ? ᱛᱟᱯᱟᱢ ᱫᱚ ᱟᱹᱵᱤᱱ ᱥᱟᱞᱟᱜ ᱤᱧ ᱛᱟᱯᱟᱢ ᱞᱟᱹᱜᱤᱫᱼᱟ᱾ ᱟᱹᱞᱤᱧ ᱥᱟᱞᱟᱜ? ᱟᱹᱞᱤᱧ ᱥᱟᱞᱟᱜ ᱫᱚ ᱪᱮᱫ ᱠᱷᱟᱹᱛᱤᱨ ᱮᱢ ᱛᱟᱯᱟᱢᱟ ᱜᱚᱲᱚᱢ? ᱥᱟᱹᱨᱤ ᱥᱟᱹᱨᱤ ᱞᱟᱹᱭ ᱵᱤᱱ, ᱪᱮᱫ ᱤᱧ ᱠᱩᱞᱤ ᱵᱤᱱᱟ? ᱥᱟᱹᱨᱤ ᱥᱟᱹᱨᱤ ᱵᱤᱱ ᱞᱟᱹᱭᱟ᱾ ᱭᱟ, ᱦᱳᱭ, ᱟᱫᱚ ᱛᱤᱥᱚᱜ ᱵᱤᱱ ᱮᱲᱮ ᱠᱮᱫ ᱢᱮ? ᱦᱳᱭ᱾ ᱦᱳᱭ᱾ ᱭᱟ, ᱜᱚᱲᱚᱢ᱾ ᱦᱮᱸ᱾ ᱟᱪᱪᱷᱟ, ᱩᱱᱤ ᱡᱮ ᱦᱟᱸᱜ ᱵᱚᱱ ᱟᱹᱜᱩ ᱠᱮᱫᱮ ᱫᱚ, ᱦᱳᱭ᱾ ᱜᱚᱲᱚᱢ ᱵᱟᱹᱦᱩ᱾ ᱭᱟ, ᱦᱳᱭ, ᱜᱚᱲᱚᱢ ᱵᱟᱹᱦᱩ᱾ ᱠᱩᱱᱫᱤ ᱜᱮᱭᱟ? ᱠᱩᱱᱫᱤ ᱜᱮᱭᱟ᱾ ᱵᱟᱝᱟ, ᱵᱟᱝᱟ᱾ ᱟᱢᱟᱜ ᱵᱚᱦᱚᱜ ᱠᱷᱟᱨᱟᱯ ᱟᱠᱟᱱᱟ, ᱧᱟᱢᱟᱢ᱾ ᱠᱟᱹᱞᱤ ᱜᱮᱭᱟ? ᱭᱟ, ᱠᱟᱹᱞᱤ ᱦᱚᱸ ᱵᱟᱝᱟ᱾ ᱵᱟᱝᱟ᱾ ᱢᱤᱫ ᱦᱚᱲᱮᱢ ᱨᱚᱲ ᱟᱭᱟ, ᱞᱩᱛᱩᱨ ᱠᱷᱟᱨᱟᱯ ᱜᱮ ᱠᱷᱟᱱ ᱢᱟ ᱵᱟᱭ ᱟᱸᱡᱚᱢᱟ᱾ ᱦᱳᱭ᱾ ᱛᱚ ᱩᱱᱤ ᱵᱟᱭ ᱨᱚᱲᱮᱫ ᱢᱮᱱ ᱫᱚ ᱵᱟᱭ ᱟᱸᱡᱚᱢ ᱧᱟᱢᱮᱜᱼᱟ᱾ ᱳᱦ, ᱵᱟᱭ ᱨᱚᱲ ᱠᱟᱜ ᱢᱮᱭᱟ᱾ ᱭᱟ, ᱟᱢ ᱥᱟᱞᱟ ᱫᱚ ᱠᱟᱛᱷᱟᱢ ᱞᱟᱹᱭᱮᱜᱼᱟ᱾ ᱭᱟ, ᱪᱮᱫ ᱠᱩᱸᱫᱤᱢ ᱞᱟᱹᱭ ᱠᱟᱱᱟ, ᱪᱮᱫ ᱠᱟᱹᱞᱤᱢ ᱞᱟᱹᱭ ᱠᱟᱱᱟ? ᱫᱮ, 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 ᱥᱟᱵᱮᱜᱼᱟ, ᱫᱮ᱾ ᱭᱟ, ᱟᱠᱚ ᱟᱛᱳ ᱨᱮ ᱛᱤᱱ ᱡᱚᱦᱚᱜ ᱞᱟᱜᱽᱬᱮ ᱮᱱᱮᱡ ᱛᱟᱹᱱᱤᱡ, ᱫᱚᱝ ᱮᱱᱮᱡ ᱛᱟᱹᱱᱤᱡ ᱦᱩᱭᱩᱜ ᱫᱚ, ᱟᱪᱪᱷᱟ᱾ ᱟᱢ ᱤᱫᱤᱭᱮᱢ ᱥᱮ᱾ ᱯᱟᱯᱟ, ᱯᱷᱟᱹᱴᱤᱞᱟᱜ ᱞᱮᱠᱟ ᱮᱱᱮᱡᱟ᱾ ᱟᱡ ᱱᱚᱣᱟ ᱟᱢ ᱵᱟᱹᱦᱩ ᱞᱮᱠᱟ ᱫᱚ ᱚᱠᱚᱭ ᱦᱚᱸ ᱵᱟᱠᱚ ᱮᱱᱮᱡᱟ ᱵᱟᱲᱟ᱾ ᱮᱱᱮᱡ ᱢᱟ ᱮᱱᱮᱡ᱾ ᱚᱱᱟ ᱛᱮᱜᱮ ᱞᱤᱧ ᱵᱟᱪᱷᱟᱣ ᱠᱟᱜ ᱢᱮ᱾ ᱟᱢ ᱨᱩᱥᱤᱠᱟ, ᱚᱱᱟᱛᱮ ᱨᱩᱥᱤᱠᱟ ᱠᱩᱲᱤ ᱜᱮᱞᱤᱧ ᱵᱟᱪᱷᱟᱣ ᱠᱟᱜ ᱢᱮ᱾ ᱭᱟ, ᱛᱟᱲᱟᱝ ᱛᱟᱲᱟᱝ ᱮ ᱥᱮᱨᱮᱧᱟ ᱢᱟᱹᱭᱤᱠ ᱞᱮᱠᱟ᱾ ᱟᱨ ᱵᱟᱪᱮᱛᱟ᱾ ᱢᱤᱫ ᱧᱤᱫᱟᱹ ᱟᱡ ᱜᱮ ᱛᱟᱲᱟᱝ ᱛᱟᱲᱟᱝ᱾ ᱟᱠᱷᱲᱟ ᱨᱮ ᱟᱡ ᱜᱮ ᱯᱩᱨᱟᱹ ᱱᱚᱢᱵᱚᱨ 1᱾ ᱢᱟᱹᱞᱤᱠ ᱠᱟᱱᱟ᱾ ᱟᱢ ᱩᱱᱤᱢ ᱞᱟᱹᱭᱟ ᱠᱩᱸᱫᱤ ᱜᱮ᱾ ᱟᱨ ᱵᱟᱪᱮᱛᱟ᱾ ᱛᱚᱵᱮ ᱪᱮᱫ ᱠᱷᱟᱹᱛᱤᱨ ᱵᱟᱭ ᱨᱚᱲ? ᱪᱮᱫ ᱪᱤᱠᱟᱹ ᱠᱟᱱᱟ ᱱᱟᱜ? ᱭᱟ, ᱪᱤᱠᱟᱹ ᱢᱮᱱ ᱫᱚ, ᱵᱟᱹᱧ ᱞᱟᱹᱭᱟ ᱚᱱᱟ᱾ ᱢᱟ ᱜᱚ, ᱟᱨ ᱭᱟ, ᱵᱟᱭ ᱞᱟᱹᱭ ᱢᱮ, ᱟᱹᱞᱤᱧ ᱫᱚ ᱟᱵᱚ ᱫᱚ ᱜᱚᱲᱚ ᱢᱮᱭᱟ, ᱟᱪᱪᱷᱟ, ᱵᱩᱡᱷᱟᱹᱣ᱾ ᱴᱷᱤᱠ ᱜᱮᱭᱟ᱾ ᱦᱳᱭ᱾ ᱟᱫᱚ ᱠᱟᱛᱷᱟ ᱫᱚ ᱪᱮᱫ ᱦᱚᱸ ᱵᱟᱝᱟ, ᱟᱫᱚ ᱚᱱᱟ ᱠᱚᱞᱚᱵ ᱚᱲᱟᱜ ᱥᱮᱱᱤᱧ ᱪᱟᱞᱟᱣ᱾ ᱦᱮᱸ᱾ ᱟᱫᱚ ᱠᱚᱲᱟ ᱠᱚᱠᱚ ᱧᱟᱢ ᱠᱤᱫᱤᱧᱟ, ᱠᱟᱹᱴᱤᱡ ᱠᱚ ᱞᱟᱹᱭ ᱟᱹᱫᱤᱧᱟ, "ᱭᱟ, ᱪᱮᱫᱟᱜ ᱫᱟᱬᱟᱱ ᱩᱱ ᱞᱚᱜᱚᱱ ᱫᱚᱢ ᱩᱰᱩᱠᱚᱜ ᱠᱟᱱᱟ? ᱦᱳᱭ, ᱦᱳᱭ᱾ ᱦᱚᱞᱟ ᱢᱟᱦᱫᱮᱨ ᱜᱮᱢ ᱵᱟᱯᱞᱟ ᱟᱠᱟᱱᱟ, ᱫᱩ ᱠᱟᱹᱴᱤᱡ ᱛᱮᱦᱮᱧ ᱫᱚ ᱠᱟᱹᱴᱤᱡ ᱛᱟᱠ ᱠᱚ ᱟᱹᱰᱤ ᱵᱮᱥ ᱦᱮᱱᱟᱜᱼᱟ ᱥᱮ?" ᱟᱪᱪᱷᱟ, ᱟᱪᱪᱷᱟ, ᱚᱱᱠᱟᱱ ᱟᱫᱚ ᱠᱚ ᱵᱷᱮᱡᱟ ᱨᱩᱣᱟᱹᱲ ᱠᱮᱫᱟ᱾ ᱦᱮᱸ᱾ ᱱᱤᱭᱟᱹ ᱠᱚᱜᱮ ᱨᱚᱯᱚᱲ ᱫᱚ᱾ ᱟᱢ ᱵᱟᱭ ᱨᱚᱲᱮᱫᱼᱟ ᱪᱮᱫ ᱦᱚᱸ᱾ ᱟᱢ ᱥᱟᱞᱟᱜ ᱟᱫᱚ ᱚᱱᱠᱟ ᱡᱩᱫᱤᱢ ᱞᱚᱜᱚᱱᱚᱜ ᱠᱟᱱᱟ, ᱟᱨ ᱠᱟᱹᱡ ᱢᱟᱲᱟᱝ ᱧᱚᱜ ᱨᱮ ᱟᱹᱞᱤᱧ ᱵᱟᱢ ᱠᱚᱱᱴᱟᱠᱴ ᱞᱮᱫ ᱞᱤᱧᱟᱹ? ᱦᱳᱭ᱾ ᱦᱟᱱᱟ ᱪᱟᱞᱟᱣᱮᱱ ᱥᱮᱨᱢᱟ ᱨᱮᱵᱚ ᱵᱟᱯᱞᱟ ᱠᱮᱢᱟ ᱦᱩᱱᱟᱹᱝ᱾ ᱟᱫᱚ? ᱱᱮᱛᱮ ᱫᱚ ᱨᱚᱲ ᱠᱮ᱾ ᱱᱮᱛᱮ ᱫᱚ ᱨᱚᱲ ᱠᱮ᱾ ᱟᱫᱚ ᱱᱟᱣᱟ ᱱᱟᱣᱟ ᱜᱮᱵᱤᱱ ᱵᱟᱯᱞᱟ ᱟᱠᱟᱱᱟ, ᱨᱚᱲ ᱯᱮᱲᱟ ᱦᱚᱸ ᱟᱹᱣᱨᱤ ᱠᱚ ᱪᱟᱞᱟᱣ ᱪᱟᱵᱟᱜ ᱫᱚ, ᱩᱱ ᱫᱚ ᱞᱟᱡᱟᱣ ᱥᱚᱨᱚᱢ ᱠᱚᱫᱚ ᱵᱟᱹᱱᱩᱜ ᱛᱟᱭᱟ᱾ ᱢᱟ, ᱟᱹᱰᱤ ᱞᱚᱜᱚᱱ ᱜᱚᱫᱚᱜ ᱠᱟᱱᱟᱭ ᱜᱚᱲᱚᱢ ᱦᱚᱸ᱾ ᱠᱚᱲᱟ ᱠᱚ ᱢᱮᱱ ᱧᱚᱜᱟᱜ ᱢᱮᱢ, ᱫᱟᱹᱲ ᱦᱮᱡ ᱜᱚᱫ ᱠᱟᱱᱟᱢ᱾ ᱟᱨ ᱵᱟᱝ ᱪᱮᱛᱟ᱾ ᱛᱚᱵᱮ ᱫᱚ ᱠᱟᱹᱴᱤᱡ ᱛᱟᱺᱜᱤ ᱦᱩᱭᱩᱜᱼᱟ᱾ ᱟᱫᱚ ᱛᱟᱺᱜᱤ ᱦᱩᱭᱩᱜᱼᱟ᱾ ᱟᱹᱞᱤᱧ ᱦᱚᱸᱞᱤᱧ, ᱟᱨ ᱦᱚᱸᱞᱤᱧ ᱚᱰᱚᱠ ᱠᱟᱱᱟ ᱠᱟᱹᱢᱤ ᱯᱮᱲᱟ ᱠᱚᱠᱚ ᱵᱤᱫᱟᱹᱭ ᱪᱟᱵᱟ ᱠᱚᱣᱟ, ᱤᱱᱟᱹ ᱯᱚᱨᱮ ᱥᱮᱸᱜᱮᱞ ᱤᱥᱠᱩᱞ ᱠᱚᱫᱚ ᱠᱚ ᱜᱚᱲᱚ ᱟᱠᱚᱣᱟ᱾ ᱟᱢ ᱢᱤᱫᱴᱤᱡ ᱟᱹᱣᱨᱤ ᱠᱷᱚᱱᱟᱜ ᱜᱮᱢ ᱴᱷᱟᱠ ᱴᱷᱟᱠᱚᱜ ᱠᱟᱱᱟ᱾ Oh no! ᱛᱩᱯᱩ ᱦᱮᱡ ᱮᱱᱟ ᱵᱟᱭᱟ? ᱡᱮ ᱟᱹᱰᱤ ᱯᱷᱩᱨᱛᱤ ᱠᱚᱲᱟ᱾ ᱟᱹᱰᱤ ᱯᱷᱩᱨᱛᱤ᱾ ᱭᱟ, ᱴᱷᱩᱢᱯᱩ ᱫᱚ ᱟᱹᱰᱤ ᱟᱠᱟ ᱯᱟᱠᱟ᱾ ᱭᱟ, ᱟᱹᱰᱤ ᱢᱩᱥᱠᱤᱞ ᱠᱟᱛᱷᱟ, ᱟᱯᱮ ᱧᱟᱢ ᱠᱮᱫ ᱯᱮᱭᱟ ᱡᱷᱚᱛᱚ ᱦᱚᱲ, ᱚᱱᱟᱜᱮ ᱟᱹᱰᱤ ᱢᱟᱨᱟᱝ ᱠᱟᱛᱷᱟ᱾ ᱭᱟ, ᱟᱫᱚ ᱵᱟᱢ ᱧᱟᱢ ᱵᱟᱲᱟᱭᱟ, ᱵᱟᱢ ᱧᱟᱢ ᱵᱟᱲᱟᱭᱟ᱾ ᱦᱮᱸ, ᱩᱰᱩᱠᱚᱜ ᱟᱢ ᱛᱚᱵᱮ ᱛᱚᱢ ᱧᱟᱢ ᱞᱮᱭᱟ᱾ ᱭᱟ, ᱮᱱ ᱦᱤᱞᱳᱜᱟᱜ ᱠᱟᱛᱷᱟ᱾ ᱦᱮᱸ᱾ ᱭᱟ, ᱪᱮᱫ ᱦᱚᱸ ᱭᱟ ᱵᱟᱭ ᱜᱟᱱ ᱞᱮᱱ ᱫᱚ᱾ ᱵᱟᱭ ᱜᱟᱱ ᱞᱮᱱᱟ᱾ ᱪᱮᱫ ᱦᱚᱸ ᱵᱟᱭ ᱜᱟᱱ ᱞᱮᱱᱟ᱾ ᱪᱮᱫ ᱤᱧ ᱞᱟᱹᱭᱟ? ᱦᱮᱸ᱾ ᱭᱟ, ᱠᱟᱛᱷᱟ ᱱᱚᱝᱠᱟᱭᱮᱱᱟ, ᱭᱟ, ᱨᱚᱲ ᱦᱚᱸ ᱵᱟᱭ ᱨᱚᱲᱮᱜᱼᱟᱭ, ᱟᱸᱡᱚᱢᱮᱜᱼᱟᱭ ᱥᱮ ᱵᱟᱝᱟ? ᱨᱟᱭᱵᱟᱨ ᱦᱟᱲᱟᱢ ᱦᱟᱹᱱᱤ, ᱦᱮᱸ, ᱦᱮᱸ᱾ ᱩᱱᱤ ᱢᱟ ᱦᱟᱸᱜ ᱮ ᱞᱟᱹᱭᱟᱫᱤᱧᱟ, ᱟᱠᱷᱲᱟ ᱨᱮ, ᱦᱮᱸ᱾ ᱮᱱᱮᱡ ᱟᱠᱷᱲᱟ ᱠᱚᱨᱮ ᱮᱠ ᱱᱚᱢᱵᱚᱨ ᱥᱮᱨᱮᱧ᱾ ᱥᱮᱨᱮᱧ ᱠᱚᱭ ᱛᱮᱞᱟᱭᱟ᱾ ᱥᱮᱨᱮᱧ ᱠᱚᱭ ᱛᱮᱞᱟᱭᱟᱭ, ᱥᱮᱨᱮᱧᱟᱭ ᱟᱨ ᱢᱤᱫ ᱧᱤᱫᱟᱹᱭ ᱮᱱᱮᱡᱟᱭ᱾ ᱩᱱᱟᱹᱜ ᱡᱩᱫᱤ ᱱᱚᱰᱮ ᱢᱟ ᱨᱚᱲ ᱜᱮ ᱵᱟᱝ ᱪᱮᱫ ᱦᱚᱸ, ᱥᱮᱸᱜᱮᱞ ᱩᱥᱠᱩᱨ ᱠᱟᱛᱷᱟ ᱯᱮ ᱢᱮᱛᱟᱫᱤᱧᱟ᱾ ᱦᱳᱭ᱾ ᱦᱚᱸ᱾ ᱡᱚᱛᱚᱧ ᱞᱟᱹᱭ ᱠᱮᱜᱼᱟ᱾ ᱮᱠᱫᱚᱢ᱾ ᱢᱮᱱᱠᱷᱟᱱ ᱪᱮᱫ ᱦᱚᱸ ᱛᱮᱞᱟ ᱜᱮ ᱵᱟᱭ ᱮᱢ ᱞᱮᱜᱼᱟ᱾ ᱵᱟᱭ ᱮᱢ ᱞᱮᱜᱼᱟ᱾ ᱪᱮᱫ ᱦᱚᱸ ᱛᱮᱞᱟ ᱵᱟᱭ ᱮᱢ ᱞᱮᱜᱼᱟ᱾ ᱠᱟᱛᱷᱟ ᱪᱮᱫ ᱤᱧ ᱪᱤᱠᱟᱹᱭᱟ? ᱟᱯᱮ ᱱᱤᱛᱚᱜ ᱞᱟᱹᱭᱟᱹᱧ ᱯᱮ, ᱪᱮᱫ ᱤᱧ ᱪᱤᱠᱟᱹ ᱞᱮᱠᱷᱟᱱ ᱢᱟᱲᱟᱝ ᱥᱮᱫ ᱤᱧ ᱥᱮᱸᱜᱮᱞ ᱠᱚᱧ ᱛᱟᱦᱞᱮ ᱩᱱᱤᱭᱟᱜ ᱠᱟᱛᱷᱟ ᱜᱮᱢ ᱟᱸᱡᱚᱢ ᱠᱮᱜᱼᱟ? ᱭᱟ, ᱤᱧ ᱴᱷᱮᱱ ᱢᱤᱫᱴᱟᱝ ᱯᱞᱟᱱ ᱢᱮᱱᱟᱜᱼᱟ᱾ ᱪᱮᱫ ᱯᱞᱟᱱ? ᱪᱮᱫ ᱯᱞᱟᱱ ᱵᱟᱝ? ᱦᱮᱸ᱾ ᱪᱮᱞᱮ ᱵᱤᱴᱤ, ᱚᱠᱟ ᱥᱮᱱᱮᱢ ᱪᱟᱞᱟᱜ ᱠᱟᱱᱟ? ᱚᱠᱟ ᱥᱮᱱ ᱵᱟᱝ, ᱚᱱᱛᱮ ᱴᱚᱞᱟ ᱥᱮᱱ ᱤᱧ ᱪᱟᱞᱟᱜ ᱠᱟᱱ ᱛᱟᱦᱮᱸᱫ᱾ ᱵᱤᱴᱤ, ᱴᱚᱞᱟ ᱫᱟᱬᱟᱱ ᱫᱚ ᱱᱤᱛ ᱫᱚ ᱟᱞᱚᱢ ᱥᱮᱱᱚᱜᱼᱟ, ᱵᱩᱡᱷᱟᱹᱣ᱾ ᱩᱱᱤ ᱡᱟᱦᱟᱸᱭ ᱴᱷᱮᱱᱮᱢ ᱥᱮᱱᱚᱜ ᱠᱟᱱᱟ, ᱩᱱᱤ ᱩᱴᱷᱟᱹᱭᱮᱱ ᱜᱮᱭᱟᱭ ᱦᱳᱥᱴᱮᱞ᱾ ᱩᱱᱤ ᱫᱚ ᱵᱟᱹᱱᱩᱜ ᱮᱭᱟ᱾ ᱟᱫᱚ ᱚᱱᱟ ᱠᱷᱟᱹᱛᱤᱨ ᱤᱧ ᱞᱟᱹᱭᱮᱫᱼᱟ, ᱟᱢ ᱦᱚᱸ ᱥᱮᱱᱚᱜ ᱢᱮ᱾ ᱠᱩᱢᱟᱹᱝ ᱛᱤᱠᱤᱱ ᱠᱤᱱ ᱯᱷᱳᱱ ᱞᱮᱫᱼᱟ ᱮᱱᱟᱝ᱾ ᱯᱷᱳᱱ ᱞᱮᱫᱼᱟ ᱠᱤᱱ, ᱞᱟᱹᱭ ᱠᱤᱱ, ᱵᱤᱴᱤ ᱵᱷᱮᱡᱟᱭ ᱢᱮ ᱞᱚᱜᱚᱱ, ᱟᱨ ᱛᱤᱱᱟᱹᱜ ᱫᱤᱱᱮ ᱛᱟᱦᱮᱱᱟ ᱟᱫᱚ? ᱦᱮᱸ? ᱪᱟᱞᱟᱜ ᱢᱮᱥᱮ, ᱯᱮᱲᱟ ᱦᱚᱲ ᱠᱚᱠᱚ ᱪᱟᱞᱟᱣ ᱪᱟᱵᱟᱭᱮᱱ ᱫᱚ᱾ ᱟᱭᱳ ᱨᱮ ᱢᱟ᱾ ᱟᱨ ᱵᱟᱨᱥᱤᱧ ᱜᱟᱱᱤᱧ ᱛᱟᱦᱮᱸ ᱦᱟᱛᱟᱲ ᱠᱚᱜᱼᱟ ᱦᱩᱱᱟᱹᱝ᱾ ᱟᱨᱦᱚᱸ ᱵᱟᱨᱥᱤᱧ? ᱦᱳᱭ᱾ ᱠᱚᱞᱮᱡᱽ ᱠᱚ ᱵᱟᱝ ᱠᱷᱩᱞᱟᱹᱣ ᱟᱠᱟᱱ ᱛᱮ? ᱦᱮᱸ? ᱵᱟᱭ ᱠᱷᱩᱞᱟᱹᱣ ᱟᱠᱟᱱᱟ ᱪᱮᱫ ᱜᱮ᱾ ᱟᱢ ᱵᱟᱵᱟ ᱢᱟ ᱪᱮᱫ ᱮ ᱞᱟᱹᱭᱮᱫ ᱛᱟᱦᱮᱸᱫ, ᱠᱷᱩᱞᱟᱹᱣ ᱮᱱᱟ ᱪᱮᱛᱟ, ᱠᱩᱢᱟᱹᱝ ᱦᱟᱸᱜ ᱮ ᱨᱟᱹᱜᱤᱜᱼᱟᱭ, ᱵᱩᱡᱷᱟᱹᱣ᱾ ᱟᱢ ᱢᱤᱫᱴᱮᱡ ᱠᱟᱹᱢᱤ ᱢᱮᱥᱮ, ᱛᱮᱦᱮᱧ ᱜᱮ ᱥᱮᱱᱚᱜ ᱢᱮᱥᱮ, ᱤᱫᱤᱭᱟᱠᱚ ᱵᱚᱥ ᱥᱴᱮᱱᱰ ᱫᱷᱟᱹᱵᱤᱡ᱾ ᱟᱨ ᱵᱟᱹᱦᱩ ᱡᱩᱫᱤ ᱟᱹᱲᱤᱥᱚᱜ ᱠᱷᱟᱱᱮ? ᱵᱟᱹᱦᱩ ᱫᱚ ᱵᱟᱭ ᱟᱹᱲᱤᱥᱚᱜᱼᱟᱭ᱾ ᱵᱟᱹᱦᱩ ᱫᱚ ᱵᱟᱭ ᱟᱹᱲᱤᱥᱚᱜᱼᱟᱭ, ᱩᱱᱤᱧ ᱵᱩᱡᱷᱟᱹᱣᱮᱭᱟ, ᱵᱟᱭ ᱟᱹᱲᱤᱥᱚᱜᱼᱟᱭ᱾ ᱦᱳᱭ, ᱪᱮᱫᱟᱜ ᱟᱫᱚ ᱠᱟᱹᱢᱤ ᱠᱚ ᱦᱮᱱᱟᱜᱼᱟ ᱟᱹᱰᱤ ᱜᱟᱱ, ᱞᱟᱹᱭᱮᱫ ᱛᱟᱦᱮᱸᱫ ᱟᱭ ᱠᱩᱢᱟᱹᱝ ᱚᱲᱟᱜ ᱨᱮ᱾ ᱟᱫᱚ ᱡᱩᱫᱤᱢ ᱞᱟᱹᱭᱮᱫ ᱠᱷᱟᱱ ᱫᱚᱧ ᱪᱟᱞᱟᱜᱼᱟ ᱛᱟᱦᱞᱮ ᱛᱮᱦᱮᱧ ᱜᱮ᱾ ᱦᱳᱭ, ᱛᱮᱦᱮᱧ ᱜᱮ᱾ ᱛᱮᱦᱮᱧ ᱜᱮ, ᱦᱳᱭ, ᱤᱫᱤ ᱦᱚᱴᱚ ᱠᱟᱢᱟ᱾ ᱟᱨ ᱱᱤᱛ ᱫᱚ ᱟᱢ ᱥᱟᱡᱽ ᱥᱟᱯᱲᱟᱜ ᱢᱮ᱾ ᱥᱟᱡᱽ ᱥᱟᱯᱲᱟᱜ ᱢᱮ, ᱦᱳᱭ᱾ ᱦᱳᱭ, ᱛᱮᱦᱮᱧ ᱜᱤᱧ ᱤᱫᱤ ᱦᱚᱴᱚ ᱠᱟᱢᱟ᱾ ᱮ ᱜᱚᱢ ᱚᱠᱟᱭᱮᱱᱟ? ᱮ ᱜᱚ, ᱚᱰᱚᱠᱚᱜ ᱢᱮᱥᱮ᱾ ᱮ ᱜᱚ, ᱞᱚᱴᱟ ᱫᱟᱜ ᱟᱹᱜᱩ ᱠᱟᱛᱮᱫ ᱚᱰᱚᱠᱚᱜ ᱢᱮᱥᱮ᱾ ᱫᱮᱞᱟ, ᱫᱮᱞᱟ, ᱞᱚᱜᱚᱱ ᱧᱚᱜ ᱦᱤᱡᱩᱜ ᱢᱮ᱾ ᱵᱩᱡᱷᱟᱹᱣ ᱥᱮ? ᱦᱳᱭ᱾ ᱟᱨ ᱱᱚᱜᱼᱚᱭ ᱱᱚᱣᱟ ᱛᱟᱵᱚᱱ ᱚᱲᱟᱜ, ᱦᱮᱸ? ᱦᱳᱭ᱾ ᱟᱨ ᱡᱟᱹᱥᱛᱤ ᱫᱚ ᱦᱚᱲ ᱵᱟᱹᱱᱩᱜ ᱞᱮᱭᱟ᱾ ᱦᱳᱭ᱾ ᱟᱨ ᱠᱚᱢ ᱧᱚᱜ ᱜᱮᱭᱟᱞᱮ, ᱟᱫᱚ ᱠᱟᱹᱢᱤ ᱠᱚ ᱟᱹᱰᱤ, ᱟᱹᱰᱤ ᱟᱞᱜᱟ ᱜᱮᱭᱟ ᱟᱞᱮ ᱴᱷᱮᱱᱟᱜ ᱠᱟᱹᱢᱤ ᱫᱚ᱾ ᱦᱳᱭ᱾ ᱫᱟᱜ, ᱟᱞᱮ ᱠᱩᱧ ᱨᱮ ᱡᱟᱦᱟᱸ ᱫᱟᱜ ᱢᱮᱱᱟᱜᱼᱟ, ᱦᱳᱭ, ᱟᱹᱰᱤ ᱨᱟᱣᱟᱞᱟ, ᱫᱟᱲᱮ ᱜᱮ ᱵᱟᱝ ᱠᱷᱚᱨᱪᱚ ᱦᱩᱭ ᱟᱢᱟ᱾ ᱟᱨ ᱦᱟᱲᱟᱢ ᱰᱟᱝᱨᱟ ᱢᱤᱫᱴᱟᱝ ᱢᱮᱱᱟᱭ ᱛᱟᱞᱮᱭᱟ, ᱦᱳᱭ, ᱩᱱᱤ ᱡᱮ ᱞᱟᱛ ᱵᱟᱫᱮ ᱤᱡᱟᱭ, ᱢᱮᱱᱠᱷᱟᱱ ᱤᱡ ᱨᱟᱣᱟᱞ ᱜᱮ ᱛᱟᱭᱟ᱾ ᱛᱩᱞ ᱤᱫᱤ ᱠᱟᱛᱮ ᱡᱷᱚᱲᱟ ᱨᱮ ᱟᱹᱰᱤ ᱨᱟᱣᱟᱞ ᱜᱮᱢ ᱩᱵ ᱦᱚᱴᱚ ᱠᱟᱜᱼᱟ ᱵᱟᱹᱫᱽ ᱨᱮ, ᱴᱮᱱᱥᱚᱱ ᱵᱟᱹᱱᱩᱜᱼᱟ᱾ ᱟᱹᱰᱤ ᱨᱟᱹᱥᱠᱟᱹ ᱨᱮᱢ ᱛᱟᱦᱮᱱᱟ, ᱜᱟᱨᱟᱱᱴᱤᱧ ᱞᱟᱹᱭ ᱠᱮᱜᱼᱟ, ᱟᱹᱰᱤ ᱨᱟᱹᱥᱠᱟᱹ᱾ ᱟᱨ ᱱᱩᱭ ᱫᱚ ᱦᱟᱸᱜ ᱥᱟᱹᱜᱟᱹᱭ ᱛᱮᱫᱚᱢ ᱫᱟᱹᱭ ᱟᱭᱟ, ᱵᱩᱡᱽ? ᱫᱟᱹᱭ ᱦᱩᱭᱩᱜᱼᱟ᱾ ᱟᱨ ᱤᱧᱤᱡ ᱫᱚ ᱦᱟᱸᱜ ᱮᱨᱟ ᱠᱟᱱᱟᱭ᱾ ᱟᱫᱚ, ᱦᱮᱸ᱾ ᱮ ᱜᱚ, ᱮ ᱜᱚᱢ ᱥᱮᱴᱮᱨ ᱩᱛᱟᱹᱨ ᱮᱱᱟ᱾ ᱟᱫᱚ ᱜᱚᱰ ᱩᱛᱟᱹᱨ ᱟᱹᱞᱤᱧ ᱢᱮ, ᱤᱧ ᱫᱚ ᱵᱟᱹᱧ ᱛᱤᱸᱜᱩᱱᱟ, ᱜᱚᱰ ᱩᱛᱟᱹᱨ ᱟᱹᱞᱤᱧ ᱢᱮ᱾ ᱢᱟ, ᱞᱟᱹᱭᱟᱢ ᱠᱟᱹᱱᱟᱹᱧ ᱦᱟᱸᱜ, ᱟᱢ ᱜᱚᱰ ᱩᱛᱟᱹᱨ᱾ ᱢᱟ, ᱵᱮᱥ ᱨᱮ ᱛᱟᱦᱮᱸ᱾ ᱟᱨ ᱱᱩᱭ ᱫᱚ, ᱦᱟᱯᱮ, ᱦᱟᱯᱮ, ᱦᱟᱯᱮ᱾ ᱱᱩᱭ ᱫᱚ ᱚᱠᱟ ᱞᱮᱠᱟ ᱢᱟᱥᱮ? ᱱᱩᱭ ᱫᱚ ᱦᱟᱸᱜ, ᱟᱢ ᱫᱚ ᱦᱟᱸᱜ ᱢᱟᱨᱟᱝ ᱜᱮᱭᱟ, ᱱᱩᱭ ᱫᱚ ᱦᱩᱰᱤᱧ ᱜᱮᱭᱟ, ᱦᱮᱸ? ᱟᱢ ᱵᱚᱠᱚᱢ ᱠᱩᱲᱤ ᱢᱮᱱᱛᱮ ᱵᱷᱟᱹᱵᱤ ᱠᱟᱭ ᱢᱮ, ᱵᱩᱡᱷᱟᱹᱣ᱾ ᱱᱩᱭ ᱫᱚ ᱦᱟᱸᱜ ᱦᱩᱰᱤᱧᱤᱡ, ᱟᱢ ᱫᱚ ᱢᱟᱨᱟᱝᱤᱡ᱾ ᱢᱟ, ᱜᱚᱰ ᱞᱮᱢ, ᱜᱚᱰ ᱞᱮᱢ᱾ ᱦᱳᱭ, ᱦᱳᱭ, ᱜᱟᱱ ᱟᱠᱟᱱᱟ᱾ ᱟᱫᱚ ᱵᱩᱡᱽ, ᱯᱩᱨᱟᱹ ᱠᱟᱹᱴᱤᱡ ᱤᱧ ᱠᱞᱤᱭᱟᱨ ᱮᱫ ᱢᱮᱭᱟ, ᱦᱮᱸ? ᱠᱞᱤᱭᱟᱨ ᱧᱚᱜᱮᱫ ᱢᱤᱭᱟᱹᱧ ᱦᱟᱯᱮ, ᱛᱟᱨᱯᱚᱨᱮ ᱦᱟᱸᱜ ᱤᱧ ᱟᱹᱨᱩᱵᱚᱜᱼᱟ, ᱤᱧ ᱠᱟᱹᱴᱤᱡ ᱤᱧ ᱠᱞᱤᱭᱟᱨ ᱧᱚᱜ ᱞᱮ᱾ ᱢᱮᱱᱫᱚ ᱱᱩᱭ ᱫᱚ ᱱᱚᱣᱟ ᱠᱷᱟᱹᱛᱤᱨᱤᱧ ᱟᱹᱜᱩ ᱠᱮᱫᱮᱭᱟ, ᱟᱫᱚ ᱨᱟᱭᱵᱟᱨ ᱛᱤᱠᱤᱱ ᱦᱚᱸ ᱵᱟᱹᱠᱤᱱ ᱞᱟᱹᱭᱟᱫᱤᱧᱟ ᱵᱷᱟᱜᱮ ᱴᱷᱤᱠ ᱯᱩᱭᱞᱩ ᱠᱷᱚᱱ, ᱟᱨ ᱟᱢ ᱦᱚᱸ ᱦᱮᱡ ᱯᱚᱨᱮᱧ ᱴᱷᱤᱠᱟᱹᱭᱮᱫᱼᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱠᱩᱞᱤ ᱯᱤᱪᱷᱤ ᱪᱮᱫ ᱦᱚᱸ ᱛᱮᱞᱟ ᱵᱟᱢ ᱤᱢᱟᱹᱧ ᱠᱟᱱᱟ᱾ ᱟᱫᱚ ᱦᱟᱸᱜ ᱮᱢ ᱠᱷᱩᱸᱫᱤ ᱜᱮᱭᱟ ᱥᱮᱢ ᱠᱟᱹᱞᱤ ᱜᱮᱭᱟ, ᱚᱱᱟ ᱢᱟ ᱯᱩᱨᱟᱹ ᱜᱮᱨᱮᱱᱴᱤ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱨᱟᱭᱵᱟᱨ ᱛᱤᱠᱤᱱ ᱥᱟᱞᱟᱜ ᱦᱚᱸ ᱠᱟᱹᱴᱤᱡ ᱠᱷᱟᱹᱯᱟᱹᱨᱤ ᱵᱟᱲᱟ ᱠᱟᱛᱮ ᱤᱧ ᱦᱮᱡ ᱮᱱᱟ, ᱦᱮᱸ᱾ ᱟᱫᱚ ᱱᱚᱜᱼᱚᱭ ᱡᱮ ᱟᱢ ᱥᱟᱞᱟᱜ ᱡᱟᱦᱟᱸ ᱨᱚᱯᱚᱲ ᱦᱩᱭᱩᱜ ᱠᱟᱱᱟ, ᱟᱢ ᱵᱟᱢ ᱞᱟᱹᱭ ᱫᱟᱲᱮᱭᱟᱹᱧ ᱠᱟᱱᱟ, ᱤᱧ ᱵᱷᱟᱹᱜᱤ ᱴᱷᱤᱠ ᱵᱟᱹᱧ ᱞᱟᱹᱭ ᱫᱟᱲᱮᱭᱟᱢ ᱠᱟᱱᱟ, ᱵᱩᱡᱷᱟᱹᱣᱮᱫ ᱠᱟᱱᱟ ᱥᱮ ᱵᱟᱢ ᱵᱩᱡᱷᱟᱹᱣᱮᱫᱼᱟ, ᱫᱟᱠᱟ ᱠᱚ ᱛᱤᱱ ᱨᱤᱧ ᱡᱚᱢᱟ ᱵᱟᱹᱧ ᱡᱚᱢᱟ, ᱱᱚᱣᱟ ᱠᱚ ᱠᱟᱛᱷᱟ ᱡᱷᱚᱛᱚᱱᱟᱜ ᱮᱴᱠᱮᱴᱚᱬᱮ ᱡᱟᱦᱟᱸ ᱛᱤᱱᱟᱹᱜ ᱢᱮᱱᱟᱜᱼᱟ, ᱡᱷᱚᱛᱚ ᱥᱚᱢᱟᱫᱷᱟᱱ ᱵᱟᱠᱷᱨᱟ ᱱᱩᱭ ᱫᱚ ᱦᱟᱸᱜ ᱤᱧ ᱟᱹᱜᱩ ᱠᱟᱫᱮᱭᱟ, ᱵᱩᱡᱷᱟᱹᱣ? ᱱᱩᱭ ᱫᱚ ᱦᱟᱸᱜ ᱟᱞᱟᱝᱟᱜ ᱛᱟᱞᱟ ᱨᱤᱱᱤᱡ ᱦᱚᱲ ᱠᱟᱱᱟᱭ᱾ ᱛᱟᱞᱟ ᱨᱤᱱᱤᱡ ᱦᱚᱲ ᱢᱮᱱᱫᱚ ᱱᱩᱭ ᱫᱚ ᱦᱟᱸᱜ ᱱᱚᱣᱟ ᱚᱲᱟᱜ ᱨᱤᱱᱤᱡ ᱱᱟᱣᱟ ᱢᱮᱢᱵᱟᱨ ᱟᱨ ᱤᱧᱤᱡ ᱱᱟᱣᱟ ᱡᱩᱲᱤᱫᱟᱨ, ᱟᱨ ᱟᱢᱤᱡ ᱫᱚ ᱦᱟᱸᱜ ᱮ ᱦᱩᱭᱩᱜ ᱠᱟᱱᱟᱭ ᱦᱤᱨᱚᱢ ᱢᱮ᱾ ᱪᱮᱫ ᱮᱢ ᱞᱟᱹᱭ ᱠᱮᱜᱼᱟ? ᱵᱟᱨᱚ ᱵᱤᱫᱷᱣᱟ᱾ ᱟᱭᱳ ᱨᱮ ᱢᱟ᱾ ᱦᱤᱨᱟᱹᱢᱤ᱾ ᱭᱟ, ᱨᱚᱲ ᱪᱮᱫ ᱮᱢ ᱞᱟᱹᱭᱮᱜᱼᱟ? ᱪᱮᱫ ᱮᱢ ᱞᱟᱹᱭ ᱠᱮᱜᱼᱟ? ᱫᱚᱦᱲᱟ ᱞᱟᱹᱭ ᱢᱮᱥᱮ᱾ ᱟᱨ ᱫᱚᱦᱲᱟ ᱞᱟᱹᱭ ᱢᱮ᱾ ᱦᱤᱨᱟᱹᱢᱤ᱾ ᱦᱤᱨᱟᱹᱢᱤ, ᱦᱤᱨᱟᱹᱢᱤ᱾ ᱦᱮᱸ ᱱᱟ, ᱟᱢᱟᱜ ᱫᱚ ᱞᱟᱡᱟ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱮᱱᱟ ᱱᱩᱭ ᱫᱚ ᱵᱟᱹᱦᱩ ᱢᱮᱱᱟᱭ ᱛᱟᱭᱟ ᱢᱮᱱᱛᱮ? ᱪᱮᱫ ᱠᱷᱟᱹᱛᱤᱨᱮᱢ ᱦᱮᱡ ᱟᱠᱟᱱᱟ? ᱮᱱᱟ ᱟᱨᱦᱚᱸ ᱫᱩᱲᱩᱵ ᱟᱠᱟᱱ ᱜᱮᱭᱟ, ᱧᱮᱞᱮ ᱠᱟᱱᱟᱢ ᱪᱮᱫ ᱞᱮᱠᱟ? ᱟᱢ ᱫᱚ ᱛᱤᱱᱟᱹᱜ ᱫᱤᱱ ᱵᱟᱯᱞᱟ ᱟᱠᱟᱱ? ᱱᱟᱣᱟ ᱱᱟᱣᱟ ᱜᱮᱢ ᱵᱟᱯᱞᱟ ᱟᱠᱟᱱ ᱫᱚ, ᱟᱨᱦᱚᱸ ᱱᱩᱭᱮᱢ ᱟᱹᱜᱩ ᱛᱟᱨᱟ ᱜᱚᱫ ᱟᱹᱫᱤᱧᱟ᱾ ᱭᱟ, ᱭᱟ, ᱯᱷᱤᱞᱢ ᱢᱩᱪᱟᱹᱫ ᱨᱮᱭᱟᱜ ᱨᱚᱲ ᱠᱮᱜᱼᱟᱭ᱾ ᱭᱟ, ᱩᱱᱟᱹᱜ ᱫᱚ ᱵᱟᱠᱚ ᱨᱟᱹᱜᱤᱜᱼᱟ᱾ ᱯᱤᱴᱟᱹ ᱵᱟᱡᱟᱣ ᱠᱮᱫ ᱢᱮᱭᱟ᱾ ᱤᱧ ᱫᱚ ᱱᱟᱣᱟ ᱱᱟᱣᱟ ᱵᱟᱯᱞᱟ ᱟᱹᱜᱩ ᱠᱟᱹᱫᱤᱧ, ᱟᱨᱦᱚᱸ ᱦᱟᱹᱱᱤ ᱫᱚᱱ ᱟᱹᱜᱩ ᱜᱚᱫ ᱟᱠᱟᱫᱮᱭᱟ᱾ ᱮ ᱦᱤᱞᱤ, ᱟᱫᱚ ᱟᱢ ᱵᱟᱢ ᱨᱚᱲᱮᱫ ᱫᱚ᱾ ᱵᱟᱢ ᱨᱚᱲᱮᱫ ᱫᱚ᱾ ᱭᱟ, ᱨᱚᱲᱮᱫ ᱠᱟᱱ ᱜᱮᱫᱚᱧ, ᱢᱟ ᱱᱤᱛᱚᱜ ᱨᱚᱲ ᱠᱮᱫ ᱫᱚᱧ᱾ ᱭᱟ, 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 ᱟᱞᱚ ᱥᱮ, ᱟᱞᱚ ᱵᱤᱱ ᱛᱟᱯᱟᱢᱟ᱾ ᱯᱟᱨᱠᱚᱢ ᱠᱚᱛᱮ ᱫᱟᱞ ᱮᱢᱟᱱᱤᱧᱟ, ᱚᱱᱟ ᱠᱷᱟᱹᱛᱤᱨ ᱦᱟᱱᱛᱮ ᱨᱤᱧ ᱫᱚᱦᱚ ᱠᱟᱜᱼᱟ᱾ ᱵᱟᱝ, ᱵᱟᱝ᱾ ᱭᱟ, ᱦᱤᱞᱤ, ᱦᱤᱞᱤ, ᱭᱟ, ᱩᱱᱟᱹᱜ ᱫᱚ ᱵᱟᱠᱚ ᱨᱟᱹᱜᱤᱜᱼᱟ᱾ ᱵᱟᱹᱧ ᱨᱟᱹᱜᱤᱜᱼᱟ᱾ ᱭᱟ, ᱟᱞᱚᱢ ᱟᱹᱲᱤᱥᱚᱜᱼᱟ, ᱦᱳᱭ᱾ ᱭᱟ, ᱢᱤᱫᱴᱟᱝ ᱥᱟᱢᱱᱟ ᱨᱮ ᱵᱷᱮᱜᱟᱨ ᱞᱮ ᱢᱮᱠᱷᱟᱱ ᱵᱩᱡᱷᱟᱹᱣ᱾ ᱟᱨᱦᱚᱸ ᱦᱟᱹᱱᱤᱢ ᱟᱹᱜᱩ ᱜᱚᱫ ᱟᱠᱟᱫᱮᱭᱟ᱾ ᱯᱷᱟᱭᱱᱟᱞ ᱮ ᱨᱚᱲ᱾ ᱯᱟᱞᱮ ᱦᱟᱹᱥᱩᱭᱮᱫ ᱢᱮᱭᱟ᱾ ᱯᱷᱟᱭᱱᱟᱞ ᱮ ᱨᱚᱲ ᱠᱮᱜᱼᱟ᱾ ᱭᱟ, ᱦᱳᱭ, ᱟᱫᱚ ᱵᱷᱮᱜᱟᱨ ᱞᱮ ᱢᱮᱠᱷᱟᱱ ᱵᱟᱠᱚ ᱨᱚᱲ ᱠᱟᱱ ᱠᱷᱟᱹᱛᱤᱨ᱾ ᱵᱟᱹᱧ ᱨᱚᱲ ᱫᱟᱲᱮᱭᱟᱜᱼᱟ᱾ ᱟᱞᱚᱢ ᱟᱹᱲᱤᱥᱚᱜᱼᱟ, ᱦᱳᱭ᱾ ᱚᱱᱟ ᱠᱷᱟᱹᱛᱤᱨ ᱛᱮᱢ ᱟᱹᱜᱩ ᱜᱚᱫ ᱟᱠᱟᱫᱤᱧᱟ ᱵᱟᱝ? ᱡᱟᱦᱟᱸ ᱞᱮᱠᱟᱢ ᱵᱷᱟᱹᱵᱤᱭᱟ ᱥᱮ, ᱴᱷᱤᱠ ᱚᱱᱠᱟ ᱫᱚ ᱦᱟᱸᱜ ᱠᱟᱛᱷᱟ ᱫᱚ ᱵᱟᱝ ᱠᱟᱱᱟ, ᱵᱩᱡᱷᱟᱹᱣ? ᱟᱫᱚ ᱚᱠᱟ ᱞᱮᱠᱟᱱᱟᱜ ᱠᱟᱱᱟ? ᱭᱟ, ᱮ ᱦᱤᱞᱤ, ᱭᱟ, ᱱᱚᱣᱟ ᱠᱚᱫᱚ ᱡᱷᱚᱛᱚ ᱟᱞᱮᱭᱟᱜ ᱯᱞᱟᱱ ᱜᱮ ᱛᱟᱦᱮᱸᱫ᱾ ᱯᱞᱟᱱ? ᱦᱳᱭ᱾ ᱭᱟ, ᱪᱮᱫ ᱯᱞᱟᱱ ᱛᱟᱯᱮ? ᱭᱟ, ᱱᱩᱭ ᱫᱚ, ᱱᱩᱭ ᱡᱟᱦᱟᱸᱭ ᱠᱩᱲᱤ ᱜᱤᱫᱽᱨᱟᱹᱢ ᱧᱮᱞᱮ ᱠᱟᱱ ᱫᱚ, ᱩᱱᱤ ᱠᱚᱫᱚ ᱵᱟᱭ ᱟᱹᱜᱩ ᱠᱟᱫᱮ ᱤᱧ ᱫᱟᱫᱟ ᱫᱚ᱾ ᱟᱫᱚ? ᱭᱟ, ᱩᱱᱤ ᱫᱚ ᱦᱟᱹᱱᱤ ᱢᱤᱞᱚᱱᱤᱡ ᱞᱚᱵᱷᱚᱨ ᱠᱟᱱᱟᱭ᱾ ᱟᱹᱞᱤᱧ ᱠᱟᱱᱟᱞᱤᱧ᱾ ᱢᱟᱥᱮ, ᱟᱫᱚ ᱚᱱᱟ ᱞᱩᱴᱤ ᱠᱚ ᱪᱮᱴᱟᱜ ᱥᱤᱲᱟᱹᱝ ᱠᱮᱫ ᱫᱚ᱾ ᱟᱫᱚ? ᱭᱟ, ᱟᱫᱚ ᱟᱢᱤᱡ ᱞᱚᱵᱷᱟᱨ ᱠᱟᱱᱟ, ᱟᱫᱚ ᱟᱢ ᱫᱚ ᱪᱮᱫᱟᱜ ᱮᱢ ᱞᱟᱹᱭᱟᱜ ᱠᱟᱱᱟ? ᱟᱫᱚ ᱟᱢ ᱵᱟᱢ ᱨᱚᱲᱮᱫ ᱫᱚ᱾ ᱮ ᱦᱤᱞᱤ, ᱟᱢ ᱵᱟᱢ ᱨᱚᱲᱮᱫ ᱠᱷᱟᱹᱛᱤᱨ ᱜᱮ ᱱᱚᱣᱟ ᱫᱚᱞᱮ ᱯᱞᱟᱱ ᱞᱮᱜᱼᱟ᱾ ᱠᱷᱟᱹᱛᱤᱨ ᱜᱮ ᱵᱷᱮᱡᱟ ᱞᱮᱫᱟ᱾ ᱦᱳᱭ᱾ ᱟᱫᱚ ᱵᱟᱹᱧ ᱨᱚᱲᱮᱫᱼᱟ, ᱚᱱᱟ ᱠᱷᱟᱹᱛᱤᱨ ᱛᱮ ᱚᱱᱠᱟ ᱯᱮ ᱯᱞᱟᱱ ᱠᱟᱜᱼᱟ? ᱛᱚᱵᱮ? ᱟᱫᱚ? ᱵᱷᱟᱹᱜᱤ ᱟᱨᱦᱚᱸ ᱞᱚᱴᱟ ᱵᱟᱢ ᱥᱟᱵ ᱞᱮᱫ ᱛᱮ, ᱟᱨ ᱵᱟᱠᱷᱟᱡ ᱫᱚ ᱚᱱᱟ ᱞᱚᱴᱟ ᱛᱟᱱᱟᱜ ᱛᱮ ᱵᱚᱦᱚᱜ ᱮᱢ ᱠᱚᱴᱮᱡ ᱯᱚᱥᱟᱜ ᱜᱚᱫ᱾ ᱤᱭᱟᱹ, ᱞᱚᱴᱟ ᱠᱚᱛᱮ ᱫᱚ ᱵᱟᱝᱟ, ᱤᱭᱟᱹ, ᱱᱚᱣᱟ ᱛᱮ, ᱟᱫᱚ ᱮᱱᱛᱮ ᱨᱮᱦᱚᱸᱢ ᱥᱤᱫᱩᱵ ᱠᱤᱫᱤᱧᱟ ᱰᱷᱩᱭ ᱢᱮᱱᱛᱮ᱾ ᱦᱟᱭ ᱨᱮ, ᱦᱟᱭ ᱨᱮ᱾ ᱵᱟᱡᱟᱭᱮᱱᱟ? ᱵᱟᱝᱟ, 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 ᱟᱨᱦᱚᱸ ᱵᱮᱥ ᱢᱮ ᱛᱟᱞᱟᱝ ᱤᱧᱟᱹᱜ᱾ ᱱᱚᱜᱼᱚᱭ ᱵᱟᱨᱟ, ᱢᱚᱱᱮ ᱵᱷᱤᱛᱤᱨ ᱨᱮ, ᱢᱚᱱᱮ ᱵᱷᱤᱛᱤᱨ ᱨᱮ ᱨᱟᱹᱜᱤ ᱟᱹᱲᱤᱥ ᱪᱮᱫ ᱠᱚ ᱛᱟᱦᱮᱱᱟ, ᱵᱟᱭ ᱨᱚᱲ ᱠᱷᱟᱱ ᱪᱤᱠᱟᱹᱢ ᱴᱷᱤᱠᱟᱹᱭᱟ? ᱚᱱᱟ ᱫᱚ ᱠᱟᱛᱷᱟ ᱜᱮ᱾ ᱪᱤᱠᱟᱹᱢ ᱴᱷᱤᱠᱟᱹᱭᱟ? ᱮ ᱵᱟᱵᱟ, ᱵᱚᱸᱜᱟ ᱞᱮᱠᱟᱱ ᱠᱩᱲᱤ ᱢᱮᱫ ᱥᱟᱹᱲᱤᱢ ᱠᱚ ᱛᱷᱟᱯᱟ ᱧᱩᱨ ᱠᱮᱫ ᱛᱟᱭ᱾ ᱮ ᱦᱮ, ᱦᱟᱭ ᱨᱮ, ᱦᱟᱭ ᱨᱮ, ᱦᱟᱭ ᱨᱮ᱾ ᱮ ᱦᱮ, ᱮ ᱦᱮ᱾ ᱮ, ᱜᱚᱱᱴᱷᱮ ᱢᱟᱞᱯᱟ ᱠᱚ ᱞᱟᱲᱟᱜ ᱠᱟᱱ ᱛᱟᱢᱟ ᱥᱮ? ᱜᱚᱱᱴᱷᱮ ᱨᱮᱫᱚ ᱵᱟᱢ ᱫᱟᱞ ᱠᱟᱫᱟ? ᱵᱟᱝ, ᱜᱚᱱᱴᱷᱮ ᱨᱮᱫᱚ ᱵᱟᱹᱧ ᱫᱟᱞ ᱠᱟᱫᱟ, ᱠᱷᱟᱹᱞᱤ ᱤᱭᱟᱹ ᱛᱷᱚᱛᱱᱟ ᱥᱮᱫ ᱨᱮᱜᱮ ᱱᱟᱥᱮᱭᱟᱜ ᱜᱤᱧ ᱪᱮᱴᱟᱜ ᱞᱮᱫᱮ ᱛᱟᱦᱮᱸᱫ᱾ ᱦᱳᱭ, ᱤᱭᱟᱹ ᱨᱟᱹᱜᱤ ᱡᱳᱨ ᱛᱮ ᱥᱮ, ᱟᱫᱚ᱾ ᱧᱮᱞ ᱛᱟᱭ ᱢᱮᱭᱟ᱾ ᱟᱪᱪᱷᱟ᱾ ᱵᱟᱝ, ᱢᱚᱴᱟᱢᱩᱴᱤ ᱵᱮᱥ ᱜᱮ᱾ ᱛᱚᱵᱮ? ᱵᱮᱥ ᱜᱮ, ᱵᱮᱥ ᱜᱮ᱾ ᱵᱟᱲᱟᱭᱮᱱᱟ? ᱦᱳᱭ, ᱵᱟᱲᱟᱭᱮᱱᱟᱭ, ᱨᱚᱲ ᱠᱮᱜᱼᱟᱭ᱾ ᱦᱳᱭ᱾ ᱨᱚᱲ ᱠᱮᱜᱼᱟᱭ, ᱟᱫᱚ ᱛᱚᱵᱮ ᱮᱱ ᱦᱤᱞᱳᱜ ᱠᱷᱚᱡ ᱡᱟᱦᱟᱸ ᱠᱟᱛᱷᱟᱧ ᱢᱮᱛᱟᱜ ᱢᱮ ᱛᱟᱦᱮᱸᱫ, ᱡᱷᱚᱛᱚᱢ ᱟᱸᱡᱚᱢ ᱞᱮᱫ᱾ ᱦᱳᱭ, ᱟᱸᱡᱚᱢ ᱟᱠᱟᱫ᱾ ᱟᱫᱚ ᱪᱮᱫᱟᱜ ᱛᱮᱞᱟ ᱵᱟᱢ ᱤᱢᱟᱹᱧ ᱠᱟᱱᱟ? ᱟᱫᱚ, ᱤᱭᱟᱹ, ᱵᱟᱹᱧ ᱨᱚᱲᱮᱫ ᱛᱟᱦᱮᱸᱫ, ᱞᱟᱡᱟᱜ ᱠᱟᱱ ᱛᱟᱦᱮᱸᱧ ᱚᱱᱟ ᱠᱷᱟᱹᱛᱤᱨ᱾ ᱮᱭᱟᱭ, ᱞᱟᱡᱟᱜ ᱠᱟᱱ ᱛᱟᱦᱮᱸᱫ᱾ ᱮᱭᱟᱭ, ᱞᱟᱡᱟᱜ ᱠᱟᱱ ᱛᱟᱦᱮᱸᱫ, ᱮᱭᱟᱭ, ᱞᱟᱡᱟᱜ ᱠᱟᱱ ᱛᱟᱦᱮᱸᱫ᱾ ᱟᱫᱚ ᱴᱩᱢᱯᱩ ᱫᱚ ᱟᱢ ᱫᱚ ᱪᱮᱫ ᱮᱢ ᱢᱚᱱᱮ ᱞᱮᱫᱟ ᱛᱟᱦᱮᱸᱫ? ᱮᱭᱟ, ᱪᱮᱫ ᱤᱧ ᱢᱚᱱᱮ ᱞᱮᱫᱼᱟ ᱵᱟ? ᱦᱳᱭ᱾ ᱮᱭᱟ, ᱱᱩᱭ ᱫᱚ ᱵᱟᱭ ᱠᱩᱸᱫᱤᱭᱟᱭ, ᱵᱮᱥ ᱜᱮᱭᱟᱭ᱾ ᱱᱚᱜᱼᱚᱭ ᱱᱚᱝᱠᱟ ᱯᱟᱨᱟ, ᱱᱟᱣᱟ ᱵᱟᱯᱞᱟ ᱵᱟᱹᱦᱩ ᱠᱩᱲᱤ ᱠᱚᱫᱚ ᱞᱟᱡᱟᱣ ᱛᱮᱠᱚ ᱯᱚᱠᱨᱚᱱ ᱨᱮᱴᱚ ᱠᱚᱜᱼᱟ᱾